ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱥᱟᱢᱮᱞᱟᱭ ᱠᱷᱚᱵᱚᱨ ᱠᱚ᱾ ᱟᱥᱟᱢ ᱯᱚᱱᱚᱛ ᱠᱳᱠᱨᱟᱡᱷᱟᱨ ᱡᱮᱞᱟ ᱨᱮᱱᱟᱜ ᱵᱤᱥᱢᱩᱲᱤ ᱛᱷᱟᱱᱟ ᱡᱚᱭᱯᱩᱨ ᱦᱟᱭ ᱥᱠᱩᱞ ᱨᱮ ᱢᱤᱫᱴᱟᱝ ᱫᱩᱯᱲᱩᱵ ᱠᱚ ᱫᱚᱦᱚ ᱞᱮᱫᱟ᱾ ᱚᱱᱟ ᱫᱩᱯᱲᱩᱵ ᱫᱚ ᱟᱥᱟᱢ ᱨᱮᱱᱟᱜ ᱢᱚᱬᱮ ᱜᱚᱴᱟᱝ ᱥᱮᱢᱞᱮᱫᱟᱜ ᱠᱩᱨᱩᱢᱩᱴᱩ ᱛᱮ ᱛᱚᱨᱟᱣ ᱞᱮᱱ ᱛᱟᱦᱮᱱᱟ᱾ ᱚᱱᱟ ᱥᱮᱢᱞᱮᱫ ᱠᱚᱫᱚ ᱦᱩᱭᱩᱜ ᱠᱟᱱᱟ Adivasi Cobra Militant of Assam, Adivasi People's Army, Santal Tiger Force, Birsa Commando Force R Adivasi Nation Liberation Army of Assam᱾ ᱚᱱᱟ ᱫᱩᱯᱲᱩᱵ ᱨᱮ ᱱᱮᱣᱛᱟ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱟᱭᱢᱟ ᱜᱟᱹᱠᱷᱩᱲᱟᱱ ᱦᱚᱲ ᱠᱚ᱾ ᱚᱱᱟ ᱠᱚ ᱥᱮᱢᱞᱮᱫ ᱯᱟᱦᱴᱟ ᱠᱷᱚᱱ ᱩᱥᱟᱹᱨᱟ ᱜᱮ ᱟᱥᱟᱢ ᱥᱤᱨᱟᱹ ᱢᱚᱱᱛᱨᱤ ᱥᱟᱢᱟᱝ ᱨᱮ ᱟᱠᱚᱣᱟᱜ 113 ᱜᱚᱴᱟᱝ ᱫᱟᱹᱵᱤ ᱠᱚ ᱥᱟᱢᱟᱝᱟ᱾ ᱢᱮᱱᱫᱚ ᱟᱥᱟᱢ ᱨᱮᱱ ᱟᱹᱫᱤᱵᱟᱹᱥᱤ ᱠᱚ ᱮᱥᱴᱤ ᱨᱮ ᱥᱮᱞᱮᱫ, ᱥᱟᱨᱱᱟ ᱫᱷᱚᱨᱚᱢ ᱠᱳᱰ ᱡᱟᱛᱮ ᱩᱥᱟᱹᱨᱟ ᱥᱟᱺᱦᱤᱡ ᱧᱟᱢᱚᱜ ᱢᱟ, ᱟᱨ ᱤᱱᱟᱹ ᱛᱟᱭᱚᱢ ᱟᱥᱟᱢ ᱯᱚᱱᱚᱛ ᱨᱮ ᱯᱨᱟᱭᱢᱟᱨᱤ ᱠᱷᱚᱱ ᱡᱮᱜᱮᱛ ᱵᱤᱨᱫᱟᱹᱜᱟᱲ ᱫᱷᱟᱹᱵᱤᱡ ᱛᱮ ᱥᱟᱱᱛᱟᱲᱤ ᱥᱮᱪᱮᱫ ᱦᱩᱭᱩᱜ ᱢᱟ, ᱱᱚᱣᱟ ᱠᱚ ᱞᱟᱹᱜᱤᱫ ᱩᱱᱠᱩ ᱫᱟᱹᱵᱤ ᱥᱟᱠᱟᱢ ᱠᱚ ᱫᱚᱦᱚ ᱟᱠᱟᱫᱟ᱾ ᱚᱠᱟ ᱫᱚ ᱛᱤᱦᱤᱧ ᱢᱤᱫᱴᱮᱱ ᱡᱟᱹᱛᱟᱜ ᱠᱟᱥᱴᱚᱢ, ᱢᱮᱛᱟᱜ ᱢᱮ ᱵᱚᱞᱮ, ᱡᱟᱱᱟᱢ ᱦᱤᱞᱳᱜ ᱠᱷᱚᱱ ᱟᱨ ᱜᱩᱡᱩᱜ ᱫᱷᱟᱹᱵᱤᱡ ᱩᱱᱤᱭᱟᱜ ᱪᱮᱫ ᱪᱮᱫ ᱡᱟᱹᱨᱩᱲ ᱢᱮᱱᱟᱜ, ᱚᱱᱟ ᱠᱚ ᱪᱮᱛᱟᱱ ᱨᱮ ᱮᱠᱚᱴ ᱦᱩᱭᱩᱜᱼᱟ᱾ ᱚᱠᱟᱴᱟᱜ ᱫᱚ ᱱᱚᱣᱟ ᱵᱷᱟᱨᱚᱛ ᱫᱤᱥᱚᱢ ᱨᱮᱭᱟᱜ ᱚᱠᱟᱴᱟᱜ ᱫᱚ ᱡᱚᱛᱚ ᱦᱚᱲᱟᱜ ᱜᱮ ᱢᱳᱣᱞᱤᱠ ᱚᱫᱷᱤᱠᱟᱨ ᱢᱮᱱᱟᱜᱼᱟ, ᱟᱨ ᱢᱳᱣᱞᱤᱠ ᱚᱫᱷᱤᱠᱟᱨ ᱢᱮᱱᱟᱜ ᱥᱮᱫ ᱞᱮᱠᱟᱛᱮ ᱚᱠᱟᱴᱟᱜ ᱫᱚ ᱰᱮᱢᱳᱠᱨᱮᱴᱤᱠ ᱫᱤᱥᱚᱢ ᱠᱟᱱᱟ, ᱡᱮ ᱟᱞᱮ ᱦᱚᱸ ᱛᱤᱦᱤᱧ ᱦᱟᱛᱤᱭᱟᱨ ᱦᱚᱭᱛᱳ ᱞᱮ ᱫᱚᱦᱚ ᱦᱟᱛᱟᱲ ᱠᱟᱜᱼᱟ, ᱢᱮᱱᱠᱷᱟᱱ ᱛᱤᱦᱤᱧ ᱜᱚᱵᱷᱢᱮᱱᱴ ᱡᱩᱫᱤ ᱵᱟᱨᱚᱝᱵᱟᱨ ᱱᱮᱦᱚᱨ ᱠᱟᱛᱮ ᱡᱩᱫᱤ ᱱᱚᱣᱟ ᱠᱟᱛᱷᱟ ᱵᱟᱭ ᱟᱸᱡᱚᱢᱟ, ᱮᱸᱰᱮᱠᱷᱟᱱ ᱦᱟᱯᱮᱱ ᱫᱤᱱ ᱨᱮ ᱟᱨᱦᱚᱸ ᱱᱚᱝᱠᱟ ᱜᱮ ᱛᱤᱱᱟᱹᱜ ᱟᱞᱮ ᱛᱤᱦᱤᱧ ᱢᱚᱬᱮ ᱜᱚᱴᱮᱡ ᱥᱚᱝᱜᱚᱴᱷᱚᱱ ᱞᱮ ᱩᱰᱩᱠ ᱠᱟᱱᱟ, ᱦᱚᱭᱛᱳ ᱢᱤᱫ ᱫᱤᱱ ᱦᱤᱞᱳᱜ ᱱᱚᱣᱟ ᱟᱥᱟᱢ ᱯᱚᱱᱚᱛ ᱨᱮ ᱡᱮ ᱱᱚᱣᱟ ᱠᱷᱚᱱ ᱟᱨᱦᱚᱸ ᱵᱟᱹᱲᱛᱤ ᱵᱷᱚᱭᱟᱱᱚᱠ ᱵᱷᱟᱵᱮ ᱦᱟᱛᱤᱭᱟᱨ ᱥᱟᱵ ᱨᱮᱭᱟᱜ ᱞᱟᱹᱜᱤᱫ ᱡᱩᱣᱟᱹᱱ ᱠᱚᱲᱟ ᱠᱚᱠᱚ ᱟᱥᱟᱢ ᱨᱮᱱ ᱚᱱᱟ ᱢᱚᱬᱮ ᱜᱚᱴᱟᱝ ᱥᱮᱢᱞᱮᱫ ᱯᱟᱥᱴᱟ ᱠᱷᱚᱱ ᱱᱚᱣᱟ ᱠᱚ ᱤᱫᱤ ᱠᱟᱛᱮ ᱫᱟᱹᱵᱤ ᱠᱚ ᱫᱚᱦᱚ ᱟᱠᱟᱫᱟ ᱡᱮ ᱥᱟᱨᱱᱟ ᱫᱷᱚᱨᱚᱢ ᱠᱳᱰ ᱟᱹᱰᱤ ᱞᱚᱜᱚᱱ ᱡᱟᱛᱮ ᱟᱵᱚ ᱵᱚᱱ ᱧᱟᱢ ᱢᱟ, ᱟᱨ ᱚᱱᱟ ᱥᱟᱶᱛᱮ ᱟᱥᱟᱢ ᱯᱚᱱᱚᱛ ᱨᱮ ᱯᱨᱟᱭᱢᱟᱨᱤ ᱠᱷᱚᱱ ᱡᱮᱜᱮᱛ ᱵᱤᱨᱫᱟᱹᱜᱟᱲ ᱫᱷᱟᱹᱵᱤᱡ ᱛᱮ ᱥᱟᱱᱛᱟᱲᱤ ᱛᱮ ᱥᱮᱪᱮᱫ ᱦᱩᱭᱩᱜ ᱢᱟ, ᱟᱨ ᱚᱱᱟ ᱛᱟᱭᱚᱢ ᱡᱟᱦᱟᱸᱭ ᱟᱥᱟᱢ ᱨᱮᱱ ᱡᱟᱦᱟᱸᱭ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱠᱚ ᱮᱥᱴᱤ ᱨᱮ ᱥᱮᱞᱮᱫ ᱞᱟᱹᱜᱤᱫ ᱛᱮ, ᱟᱨ ᱚᱱᱟ ᱥᱟᱶᱛᱮ ᱟᱨᱦᱚᱸ ᱟᱹᱰᱤ ᱟᱭᱢᱟ ᱫᱟᱹᱵᱤ ᱠᱚ ᱟᱛᱮ ᱩᱱᱠᱩ ᱠᱚ ᱫᱩᱯᱲᱩᱵ ᱞᱮᱱ ᱛᱟᱦᱮᱱᱟ᱾ ᱟᱨ ᱟᱹᱰᱤ ᱞᱚᱜᱚᱱ ᱜᱮ ᱩᱱᱠᱩᱣᱟᱜ ᱱᱚᱣᱟ ᱫᱟᱹᱵᱤ ᱥᱟᱠᱟᱢ ᱩᱱᱠᱩ ᱟᱥᱟᱢ ᱥᱤᱨᱟᱹ ᱢᱚᱱᱛᱨᱤ ᱥᱟᱢᱟᱝ ᱨᱮᱠᱚ ᱥᱚᱫᱚᱨᱟ᱾ ᱟᱨ ᱱᱤᱛ ᱵᱚᱱ ᱧᱮᱞ ᱞᱮᱜᱮ ᱛᱮᱦᱮᱧᱟᱜ ᱟᱨᱦᱚᱸ ᱮᱴᱟᱜ ᱠᱷᱚᱵᱚᱨ᱾ ᱛᱮᱦᱮᱧ ᱯᱩᱨᱩᱞᱤᱭᱟᱹ ᱡᱮᱞᱟ ᱨᱮᱱ ᱥᱮᱸᱜᱮᱞ ᱢᱟᱹᱡᱷᱤ ᱢᱟᱰᱣᱟ ᱠᱟᱥᱤᱯᱩᱨ ᱵᱞᱚᱠ ᱠᱚᱢᱤᱴᱤ ᱯᱟᱦᱴᱟ ᱥᱮᱫ ᱠᱷᱚᱱ ᱠᱟᱥᱤᱯᱩᱨ ᱵᱤᱰᱤᱳ ᱛᱟᱞᱟᱛᱮ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱮᱣᱨᱟ ᱥᱟᱠᱟᱢ ᱠᱚ ᱵᱷᱮᱡᱟ ᱟᱫᱮᱭᱟ᱾ ᱩᱱᱠᱩᱣᱟᱜ ᱢᱮᱱ, ᱡᱷᱟᱲᱠᱷᱚᱸᱰ ᱫᱮᱣᱜᱷᱚᱨ ᱮᱭᱟᱨᱯᱳᱨᱴ ᱫᱚ ᱥᱤᱫᱩ ᱠᱟᱹᱱᱦᱩ ᱧᱩᱛᱩᱢ ᱛᱮ ᱦᱩᱭᱩᱜ ᱢᱟ, ᱪᱮᱫᱟᱜ ᱥᱮ ᱥᱤᱫᱩ ᱠᱟᱹᱱᱦᱩ ᱯᱷᱩᱞᱳ ᱡᱷᱟᱱᱚ ᱛᱮᱠᱚ ᱫᱚ 1855 ᱥᱟᱹᱦᱤᱛ ᱨᱮ ᱤᱝᱨᱮᱡᱽ ᱵᱤᱨᱩᱫᱷ ᱠᱚ ᱞᱟᱹᱲᱦᱟᱹᱭ ᱞᱮᱫᱟ ᱫᱤᱥᱚᱢ ᱯᱷᱩᱨᱜᱟᱹᱞ ᱞᱟᱹᱜᱤᱫ ᱛᱮ, ᱟᱨ ᱥᱟᱱᱛᱟᱞ ᱯᱟᱨᱜᱟᱱᱟ ᱵᱮᱱᱟᱣ ᱟᱠᱟᱱᱟ᱾ ᱚᱱᱟ ᱠᱷᱟᱹᱛᱤᱨ ᱵᱤᱨ ᱵᱟᱱᱴᱟ ᱥᱤᱫᱩ ᱠᱟᱹᱱᱦᱩ ᱛᱟᱠᱚᱣᱟᱜ ᱧᱩᱛᱩᱢ ᱛᱮ ᱮᱭᱟᱨᱯᱳᱨᱴ ᱦᱩᱭᱩᱜ ᱫᱚ ᱮᱠᱟᱞ ᱜᱮ ᱡᱟᱹᱨᱩᱲ ᱜᱮᱭᱟ᱾ ᱛᱮᱦᱮᱧ ᱯᱩᱨᱩᱞᱤᱭᱟᱹ ᱡᱮᱞᱟ ᱨᱮᱱᱟᱜ ᱥᱮᱸᱜᱮᱞ ᱢᱟᱹᱡᱷᱤ ᱢᱟᱰᱣᱟ ᱠᱟᱥᱤᱯᱩᱨ ᱵᱞᱚᱠ ᱠᱚᱢᱤᱴᱤ ᱯᱟᱦᱴᱟ ᱥᱮᱫ ᱠᱷᱚᱱ ᱠᱟᱥᱤᱯᱩᱨ ᱵᱤᱰᱤᱳ ᱴᱷᱮᱱ ᱯᱨᱚᱫᱷᱟᱱ ᱢᱚᱱᱛᱨᱤ ᱪᱤᱴᱷᱤ ᱥᱟᱠᱟᱢ ᱮᱢ ᱞᱟᱹᱜᱤᱫ ᱛᱮᱠᱚ ᱫᱟᱹᱵᱤ ᱟᱠᱟᱫᱟ ᱡᱮ ᱩᱱᱠᱩᱣᱟᱜ ᱞᱟᱹᱭ ᱡᱷᱟᱲᱠᱷᱚᱸᱰ ᱫᱮᱣᱜᱷᱚᱨ ᱮᱭᱟᱨᱯᱳᱨᱴ ᱡᱟᱛᱮ ᱥᱤᱫᱩ ᱠᱟᱹᱱᱦᱩᱣᱟᱜ ᱧᱩᱛᱩᱢ ᱛᱮ ᱦᱩᱭᱩᱜ ᱢᱟ, ᱵᱟᱵᱟ ᱵᱳᱭᱫᱚᱱᱟᱛᱷᱟᱜ ᱧᱩᱛᱩᱢ ᱵᱚᱫᱚᱞ ᱠᱟᱛᱮ᱾ ᱟᱨ ᱪᱮᱫᱟᱜ ᱩᱱᱠᱩ ᱱᱚᱝᱠᱟᱱ ᱫᱟᱹᱵᱤ ᱠᱚ ᱫᱚᱦᱚ ᱟᱠᱟᱫᱟ? ᱟᱨ ᱦᱚᱞᱟ ᱦᱚᱸ ᱟᱵᱚ ᱵᱚᱱ ᱧᱮᱞ ᱞᱮᱫᱟ, ᱱᱚᱝᱠᱟ ᱜᱮ ᱟᱨᱦᱚᱸ ᱟᱹᱰᱤ ᱟᱭᱢᱟ ᱥᱮᱢᱞᱮᱫ ᱱᱚᱝᱠᱟᱱᱟᱜ ᱫᱟᱹᱵᱤ ᱠᱚ ᱫᱚᱦᱚ ᱟᱠᱟᱫᱟ, ᱚᱱᱟ ᱡᱷᱟᱲᱠᱷᱚᱸᱰ ᱨᱮᱱᱟᱜ ᱡᱟᱦᱟᱸ ᱵᱟᱵᱟ ᱵᱳᱭᱫᱚᱱᱟᱛᱷ ᱮᱭᱟᱨᱯᱳᱨᱴ, ᱚᱱᱟ ᱧᱩᱛᱩᱢ ᱵᱚᱫᱚᱞ ᱞᱟᱹᱜᱤᱫ ᱛᱮ᱾ ᱛᱚ ᱱᱚᱣᱟ ᱤᱫᱤ ᱠᱟᱛᱮ ᱜᱮ ᱱᱤᱛᱚᱜ ᱯᱷᱳᱱ ᱠᱚᱞ ᱨᱮ ᱤᱧ ᱥᱟᱞᱟᱜ ᱡᱚᱯᱲᱟᱣ ᱟᱠᱟᱱᱟᱭ ᱴᱨᱟᱭᱤᱵᱽ ᱴᱤᱵᱷᱤ ᱨᱮᱱ ᱨᱤᱯᱳᱨᱴᱟᱨ ᱨᱚᱧᱡᱤᱛ ᱥᱚᱨᱮᱱ ᱜᱚᱢᱠᱮ᱾ ᱦᱮᱸ ᱨᱚᱧᱡᱤᱛ᱾ ᱡᱚᱦᱟᱨ ᱜᱮ᱾ ᱦᱮᱸ, ᱡᱚᱦᱟᱨ ᱜᱮ᱾ ᱞᱟᱹᱭ ᱤᱧ ᱡᱮ ᱪᱮᱫ ᱠᱷᱟᱹᱛᱤᱨ ᱛᱮ ᱩᱱᱠᱩ ᱱᱚᱝᱠᱟᱱᱟᱜ ᱫᱟᱹᱵᱤ ᱠᱚ ᱫᱚᱦᱚ ᱟᱠᱟᱫᱟ ᱥᱮ ᱩᱱᱠᱩ ᱪᱮᱫ ᱠᱚ ᱞᱟᱹᱭ ᱦᱚᱪᱚᱭᱮᱫᱼᱟ? ᱛᱮᱦᱮᱧ ᱡᱟᱦᱟᱸ ᱥᱟᱱᱛᱟᱲ ᱯᱟᱨᱜᱟᱱᱟ ᱢᱮᱱᱫᱚ ᱫᱮᱣᱜᱷᱚᱨ ᱨᱮ ᱡᱟᱦᱟᱸ ᱮᱭᱟᱨᱯᱳᱨᱴ ᱛᱮᱭᱟᱨᱚᱜ ᱠᱟᱱ ᱫᱚ, ᱚᱸᱰᱮ ᱵᱤᱨ ᱵᱟᱱᱴᱟ ᱡᱟᱦᱟᱸ ᱥᱤᱫᱩ ᱠᱟᱹᱱᱦᱩ ᱵᱚᱝᱥᱚ ᱫᱷᱚᱨ ᱩᱱᱠᱩ ᱠᱚ ᱛᱟᱯᱟᱢ ᱛᱩᱯᱩᱫ ᱞᱮᱱᱟ ᱫᱤᱥᱚᱢ ᱯᱷᱩᱨᱜᱟᱹᱞ ᱞᱟᱹᱜᱤᱫ᱾ ᱚᱱᱟ ᱞᱟᱥᱟᱲᱦᱮᱫ ᱛᱮ ᱟᱭᱢᱟ ᱥᱮᱢᱞᱮᱫ ᱥᱮ ᱟᱭᱢᱟ ᱥᱚᱝᱜᱚᱴᱷᱚᱱ ᱠᱚ ᱱᱩᱠᱩ ᱦᱩᱞᱥᱟᱹᱭ ᱟᱹᱜᱩᱭᱮᱫᱟ ᱠᱚ ᱥᱮ ᱩᱱᱠᱩ ᱥᱮᱢᱞᱮᱫ ᱠᱚᱣᱟᱜ ᱦᱚᱸ ᱢᱮᱱ ᱫᱚ ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱞᱮᱠᱟ ᱮᱴᱟᱜ ᱡᱟᱦᱟᱸᱭ ᱥᱮᱢᱞᱮᱫ ᱠᱚ ᱢᱮᱱᱟᱜ ᱠᱚᱣᱟ, ᱩᱱᱠᱩᱣᱟᱜ ᱦᱚᱸ ᱢᱮᱱ ᱡᱮ ᱱᱚᱣᱟ ᱮᱭᱟᱨᱯᱳᱨᱴ ᱫᱚ ᱢᱤᱫᱴᱟᱝ ᱥᱤᱫᱩ ᱠᱟᱹᱱᱦᱩ ᱵᱚᱝᱥᱚᱫᱷᱚᱨ ᱧᱩᱛᱩᱢ ᱛᱮᱜᱮ ᱦᱩᱭᱩᱜ ᱢᱟ᱾ ᱢᱮᱱᱠᱷᱟᱱ ᱦᱚᱞᱟ ᱢᱟᱦᱱᱫᱮᱨ ᱜᱮ ᱱᱚᱣᱟ ᱧᱩᱢ ᱦᱟᱹᱴᱤᱧ ᱠᱮᱫᱟ, ᱡᱟᱦᱟᱸ ᱫᱚ ᱡᱷᱟᱲᱠᱷᱚᱸᱰ ᱨᱮᱱ ᱥᱤᱨᱟᱹ ᱢᱚᱱᱛᱨᱤ ᱠᱟᱱᱟᱭ ᱦᱮᱢᱚᱱᱛ ᱥᱚᱨᱮᱱ, ᱱᱩᱭ ᱫᱚ ᱵᱟᱵᱟ ᱵᱳᱭᱫᱚᱱᱟᱛᱷ ᱢᱚᱱᱫᱤᱨ ᱢᱮᱱᱛᱮᱜᱮ ᱧᱩᱢ ᱦᱟᱹᱴᱤᱧ ᱠᱟᱜᱼᱟ᱾ ᱚᱱᱟ ᱵᱤᱨᱩᱫᱷ ᱛᱮᱜᱮ ᱥᱮ ᱚᱱᱟ ᱦᱩᱞᱥᱟᱹᱭ ᱠᱟᱛᱮ ᱜᱮ ᱡᱟᱦᱟᱸ ᱫᱚ ᱥᱤᱫᱩ ᱠᱟᱹᱱᱦᱩ ᱵᱚᱝᱥᱚᱫᱷᱚᱨ ᱫᱤᱥᱚᱢ ᱯᱷᱩᱨᱜᱟᱹᱞ ᱞᱟᱹᱜᱤᱫ ᱛᱮ ᱟᱵᱚᱣᱟᱜ ᱥᱟᱱᱛᱟᱲ ᱯᱟᱨᱜᱟᱱᱟ ᱴᱮᱱᱮᱱᱥᱤ ᱛᱮ ᱮᱠᱴ ᱛᱮᱭᱟᱨ ᱞᱟᱹᱜᱤᱫ ᱱᱚᱝᱠᱟ ᱩᱱᱠᱩ ᱟᱠᱚ ᱡᱟᱦᱟᱸ ᱞᱟᱲᱟᱣᱱᱟ ᱥᱮ ᱫᱤᱥᱚᱢ ᱨᱤᱡ ᱡᱟᱦᱟᱸᱭ ᱠᱚ ᱛᱟᱦᱮᱸ ᱠᱟᱱ ᱤᱝᱨᱮᱡᱽ ᱠᱚ ᱥᱟᱞᱟᱜ ᱛᱟᱯᱟᱢ ᱠᱟᱛᱮ ᱞᱟᱲᱦᱟᱭ ᱠᱟᱛᱮ ᱫᱤᱥᱚᱢ ᱠᱚ ᱯᱷᱩᱨᱜᱟᱹᱞ ᱟᱠᱟᱫᱟ, ᱩᱱᱠᱩ ᱵᱤᱨ ᱵᱟᱱᱴᱟ ᱥᱮ ᱩᱱᱠᱩ ᱠᱚᱣᱟᱜ ᱧᱩᱛᱩᱢ ᱛᱮ ᱦᱩᱭ ᱞᱮᱱᱠᱷᱟᱱ ᱚᱱᱟ ᱮᱭᱟᱨᱯᱳᱨᱴ ᱟᱹᱰᱤ ᱱᱟᱯᱟᱭ ᱱᱤᱨᱟᱭ ᱥᱮ ᱩᱱᱠᱩ ᱵᱚᱝᱥᱚᱫᱷᱚᱨ ᱦᱚᱸ ᱢᱤᱫᱴᱟᱝ ᱧᱩᱢ ᱦᱟᱞᱟᱭ ᱥᱮ ᱩᱱᱠᱩ ᱦᱚᱸ ᱱᱟᱯᱟᱭ ᱠᱚ ᱵᱩᱡᱷᱟᱹᱣᱟ ᱢᱮᱱᱛᱮ ᱱᱩᱠᱩᱣᱟᱜ ᱡᱟᱦᱟᱸ ᱥᱮᱢᱞᱮᱫ ᱠᱚᱣᱟᱜ ᱟᱸᱥ, ᱚᱱᱟ ᱠᱷᱟᱹᱛᱤᱨ ᱜᱚᱴᱟ ᱢᱮᱱᱠᱷᱟᱱ ᱥᱮᱢᱞᱮᱫ ᱯᱟᱥᱴᱟ ᱥᱮᱱ ᱠᱷᱚᱱ ᱪᱮᱫ ᱠᱚ, ᱵᱤᱰᱤᱳ ᱯᱟᱥᱴᱟ ᱥᱮᱱ ᱠᱷᱚᱱ ᱪᱮᱫ ᱛᱮᱞᱟ ᱠᱚ ᱧᱟᱢ ᱟᱠᱟᱫᱟ? ᱟᱨ ᱥᱮ ᱱᱚᱣᱟ ᱤᱫᱤ ᱠᱟᱛᱮ ᱡᱩᱫᱤ ᱯᱟᱹᱣᱲᱤ ᱵᱟᱝ ᱞᱟᱦᱟᱜᱼᱟ, ᱩᱱᱠᱩᱣᱟᱜ ᱯᱚᱨᱚᱵᱚᱨᱛᱤ ᱯᱚᱫᱚᱠᱷᱮᱯ ᱪᱮᱫ ᱦᱩᱭᱩᱜᱼᱟ? ᱚᱱᱠᱟ ᱞᱮᱠᱟ ᱫᱚ ᱡᱟᱦᱟᱸ ᱵᱤᱰᱤᱳ ᱢᱟᱨᱯᱷᱚᱛ ᱛᱮ ᱱᱤᱛᱚᱝ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱠᱷᱚᱱ ᱮᱛᱚᱦᱚᱵ ᱠᱟᱛᱮ ᱡᱟᱦᱟᱸᱭ ᱨᱟᱥᱴᱨᱚᱯᱚᱛᱤ ᱨᱟᱢᱱᱟᱛᱷ ᱠᱳᱵᱤᱱᱫ ᱢᱮᱱᱟᱭᱟ, ᱩᱱᱤ ᱴᱷᱮᱱ ᱦᱟᱹᱵᱤᱡ ᱟᱠᱚᱣᱟᱜ ᱵᱮᱣᱨᱟ ᱥᱟᱠᱟᱢ ᱱᱩᱭ ᱛᱷᱚᱨᱚᱛᱮ ᱢᱮᱱᱫᱚ ᱵᱤᱰᱤᱳ ᱛᱷᱚᱨᱚᱛᱮ ᱵᱷᱮᱡᱟ ᱨᱮᱱᱟᱜ ᱚᱱᱠᱟ ᱞᱮᱠᱟ ᱩᱱᱠᱩ ᱟᱸᱥ ᱠᱩᱠᱢᱩ ᱥᱟᱶᱛᱮ ᱫᱟᱹᱵᱤ ᱫᱟᱵᱟ ᱟᱠᱚ ᱠᱚ ᱥᱟᱢᱟᱝ ᱟᱠᱟᱫᱟ᱾ ᱟᱨ ᱱᱚᱣᱟ ᱠᱚ ᱡᱟᱦᱟᱱᱟᱜ ᱠᱟᱹᱢᱤ ᱦᱚᱨᱟ ᱥᱟᱵ ᱟᱠᱟᱱᱟ, ᱱᱚᱣᱟ ᱠᱚ ᱪᱮᱛᱟᱱ ᱚᱱᱠᱟ ᱵᱷᱟᱨᱚᱛ ᱥᱚᱨᱠᱟᱨ ᱠᱷᱚᱱ ᱮᱛᱚᱦᱚᱵ ᱠᱟᱛᱮ ᱡᱟᱦᱟᱸᱭ ᱮᱥᱯᱤ, ᱰᱤᱮᱥᱯᱤ ᱥᱮ ᱵᱤᱰᱤᱳ ᱡᱟᱦᱟᱸᱭ ᱢᱮᱱᱫᱚ ᱥᱚᱨᱠᱟᱨᱤ ᱯᱚᱫᱟᱫᱷᱤᱠᱟᱨᱤ ᱠᱚ ᱢᱮᱱᱟᱜ ᱠᱚᱣᱟ, ᱩᱱᱠᱩ ᱡᱩᱫᱤ ᱱᱚᱣᱟ ᱪᱮᱛᱟᱱ ᱨᱮ ᱩᱯᱠᱮᱛ ᱥᱮ ᱱᱚᱣᱟ ᱪᱮᱛᱟᱱ ᱨᱮ ᱚᱱᱠᱟ ᱞᱮᱠᱟᱱᱟᱜ ᱡᱟᱦᱟᱱᱟᱜ ᱠᱟᱹᱢᱤ ᱵᱟᱝ ᱠᱚ ᱠᱚᱨᱟᱣ ᱥᱟᱶ ᱥᱟᱶᱛᱮ ᱡᱷᱟᱲᱠᱷᱚᱸᱰ ᱨᱮ ᱡᱟᱦᱟᱸᱭ ᱢᱮᱱᱟᱭ ᱥᱤᱨᱟᱹ ᱢᱚᱱᱛᱨᱤ, ᱩᱱᱤ ᱦᱚᱸ ᱚᱱᱠᱟ ᱞᱮᱠᱟᱱᱟᱜ ᱡᱩᱫᱤ ᱵᱚᱱᱫᱮᱡ ᱵᱟᱭ ᱦᱟᱛᱟᱣᱟ, ᱛᱟᱦᱚᱞᱮ ᱱᱚᱣᱟ ᱪᱮᱛᱟᱱ ᱨᱮ ᱵᱤᱦᱟᱨ, ᱵᱟᱝᱜᱟᱞ, ᱟᱥᱟᱢ, ᱩᱲᱤᱥᱥᱟ, ᱡᱷᱟᱲᱠᱷᱚᱸᱰ ᱨᱮᱱ ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ ᱢᱮᱱᱟᱜ ᱠᱚᱣᱟ, ᱱᱚᱣᱟ ᱪᱮᱛᱟᱱ ᱨᱮ ᱥᱮ ᱱᱚᱣᱟ ᱤᱫᱤ ᱠᱟᱛᱮ ᱢᱤᱫᱴᱟᱝ ᱟᱹᱰᱤ ᱢᱟᱨᱟᱝ ᱦᱩᱞᱥᱟᱹᱭ ᱥᱟᱶᱛᱮ ᱢᱤᱫᱴᱟᱝ ᱫᱟᱨᱟᱭ ᱠᱟᱱᱟ 31 ᱱᱚᱣᱟ ᱪᱟᱸᱫᱚ ᱢᱩᱫᱽ ᱨᱮᱜᱮ ᱦᱟᱸᱜ ᱚᱱᱠᱟ ᱞᱮᱠᱟᱱᱟᱜ ᱢᱤᱫᱴᱟᱝ ᱰᱤᱮᱢ ᱛᱟᱞᱟᱛᱮ ᱟᱨᱦᱚᱸ ᱫᱷᱚᱨᱱᱟ ᱛᱟᱞᱟᱛᱮ ᱟᱠᱚᱣᱟᱜ ᱰᱮᱯᱩᱴᱮᱥᱚᱱ ᱥᱟᱯᱲᱟᱣ ᱨᱮᱱᱟᱜ ᱠᱟᱹᱢᱤ ᱦᱚᱨᱟ ᱠᱚ ᱩᱭᱦᱟᱹᱨ ᱵᱷᱟᱵᱽᱱᱟᱭᱮᱫᱟ, ᱡᱟᱦᱟᱸ ᱛᱮᱫᱚ ᱛᱟᱞᱢᱟ ᱥᱚᱨᱠᱟᱨᱟᱜ ᱚᱱᱠᱟ ᱞᱮᱠᱟᱱᱟᱜ ᱡᱟᱦᱟᱱᱟᱜ ᱡᱟᱹᱥᱛᱤ ᱦᱟᱱ ᱦᱩᱭ ᱫᱟᱲᱮᱭᱟᱜᱼᱟ, ᱢᱮᱱᱫᱚ ᱨᱮᱞ ᱨᱳᱰ ᱪᱟᱠᱷᱟ ᱞᱮᱠᱟᱱᱟᱜ ᱡᱟᱢ ᱞᱮᱠᱟᱱᱟᱜ ᱠᱟᱛᱷᱟ ᱦᱚᱸ ᱩᱱᱠᱩᱣᱟᱜ ᱠᱟᱛᱷᱟ ᱞᱮᱠᱟᱛᱮ ᱦᱟᱸᱜ ᱱᱤᱛ ᱦᱟᱹᱵᱤᱡ ᱵᱟᱰᱟᱭ ᱧᱟᱢ ᱠᱟᱱᱟ᱾ ᱟᱹᱰᱤ ᱟᱭᱢᱟ ᱥᱟᱨᱦᱟᱣ ᱨᱚᱧᱡᱤᱛ᱾ ᱟᱵᱚ ᱟᱸᱡᱚᱢ ᱠᱮᱜᱼᱟ ᱵᱚᱱ, ᱱᱚᱝᱠᱟᱱᱟᱜ ᱫᱟᱹᱵᱤ ᱟᱹᱰᱤ ᱟᱭᱢᱟ ᱡᱟᱭᱜᱟ ᱠᱷᱚᱱ ᱜᱮᱠᱚ ᱨᱟᱠᱟᱵ ᱮᱫᱟ᱾ ᱛᱮᱦᱮᱧ ᱵᱤᱨ ᱵᱟᱱᱴᱟ ᱥᱤᱫᱩ ᱠᱟᱹᱱᱩᱣᱟᱜ ᱟᱹᱛᱩ ᱵᱷᱚᱜᱽᱱᱟᱰᱤ ᱨᱮ ᱵᱟᱵᱞᱩ ᱦᱟᱸᱥᱫᱟᱣᱟᱜ ᱠᱩᱨᱩᱢᱩᱴᱩ ᱛᱮ ᱢᱤᱫᱴᱟᱝ ᱫᱩᱯᱲᱩᱵ ᱠᱚ ᱫᱚᱦᱚ ᱞᱮᱫ ᱛᱟᱦᱮᱱᱟ᱾ ᱚᱱᱟ ᱫᱩᱯᱲᱩᱵ ᱨᱮ ᱟᱹᱰᱤ ᱟᱭᱢᱟ ᱠᱤᱪᱷᱤ ᱜᱮᱠᱚ ᱜᱟᱞᱚᱪ ᱠᱮᱫᱟ᱾ ᱟᱨ ᱚᱱᱟ ᱥᱟᱶᱛᱮ ᱠᱚ ᱜᱟᱞᱚᱪ ᱠᱮᱫᱟ ᱥᱤᱫᱩ ᱠᱟᱹᱱᱩ ᱵᱚᱝᱥᱚᱫᱷᱚᱨ ᱢᱚᱱᱰᱚᱞ ᱢᱩᱨᱢᱩᱣᱟᱜ ᱞᱟᱹᱭ, ᱫᱮᱣᱜᱷᱚᱨ ᱨᱮᱱᱟᱜ ᱮᱭᱟᱨᱯᱳᱨᱴ ᱫᱚ ᱥᱤᱫᱩ ᱠᱟᱹᱱᱩᱣᱟᱜ ᱧᱩᱛᱩᱢ ᱛᱮᱜᱮ ᱦᱩᱭᱩᱜ ᱢᱟ ᱵᱟᱲᱮ᱾ ᱛᱤᱦᱤᱧ ᱟᱞᱮ ᱵᱷᱚᱜᱽᱱᱟᱰᱤ ᱨᱮᱱ ᱡᱚᱛᱚ ᱦᱚᱲ ᱞᱮ ᱨᱟᱡᱽ ᱨᱮ ᱢᱩᱠᱷᱭᱚᱢᱚᱱᱛᱨᱤ ᱥᱮ ᱠᱮᱱᱫᱨᱚ ᱨᱮᱱ ᱥᱚᱨᱠᱟᱨ ᱴᱷᱮᱱ ᱞᱮ ᱟᱞᱮ ᱞᱮ ᱢᱮᱱᱫᱟ ᱡᱮ ᱫᱮᱣᱜᱷᱚᱨ ᱨᱮ ᱡᱟᱦᱟᱸ ᱮᱭᱟᱨᱯᱳᱨᱴ ᱵᱮᱱᱟᱣ ᱟᱠᱟᱱ, ᱚᱱᱟ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ ᱢᱩᱨᱢᱩᱣᱟᱜ ᱧᱩᱛᱩᱢ ᱛᱮ ᱦᱩᱭᱩᱜ ᱡᱟᱹᱨᱩᱲ ᱠᱟᱱᱟ᱾ ᱚᱱᱟ ᱤᱭᱟᱹᱛᱮ ᱛᱤᱦᱤᱧ ᱟᱞᱮ ᱵᱷᱚᱜᱽᱱᱟᱰᱤ ᱟᱛᱳ ᱨᱮᱱ ᱡᱚᱛᱚ ᱦᱚᱲ ᱞᱮ ᱥᱚᱦᱚᱨ ᱥᱮᱴᱮᱨ ᱠᱟᱱᱟ᱾ ᱟᱨ ᱵᱟᱲᱟᱭ ᱜᱮᱭᱟᱵᱚᱱ, ᱱᱚᱣᱟ ᱫᱷᱟᱹᱨᱛᱤ ᱞᱟᱹᱜᱤᱫ, ᱱᱚᱣᱟ ᱥᱚᱢᱟᱡᱽ ᱞᱟᱹᱜᱤᱫ, ᱱᱚᱣᱟ ᱫᱮᱥ ᱞᱟᱹᱜᱤᱫ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱢᱩᱨᱢᱩ ᱟᱠᱚᱣᱟᱜ ᱢᱟᱭᱟᱝ ᱜᱟᱰᱟ ᱠᱚ ᱟᱹᱛᱩ ᱠᱮᱫ, ᱡᱮᱢᱚᱱ ᱩᱱᱠᱩᱣᱟᱜ ᱥᱟᱯᱱᱟ ᱥᱟᱠᱟᱨᱚᱜ ᱟᱨ ᱩᱱᱠᱩ ᱵᱚᱱ ᱥᱚᱢᱢᱟᱱ ᱵᱚᱱ ᱮᱢᱟ ᱠᱚ᱾ ᱚᱱᱟ ᱤᱭᱟᱹᱛᱮ ᱟᱞᱮ ᱡᱚᱛᱚ ᱦᱚᱲ ᱵᱚᱝᱥᱚᱡᱽ ᱯᱚᱨᱤᱵᱟᱨ ᱥᱟᱶ ᱥᱟᱶᱛᱮ ᱟᱛᱳ ᱨᱮᱱ, ᱵᱷᱚᱜᱽᱱᱟᱰᱤ ᱟᱛᱳ ᱨᱮᱱ ᱢᱟᱹᱡᱷᱤ ᱵᱟᱵᱟᱣᱟᱜ ᱟᱹᱭᱩᱨ ᱛᱮ ᱡᱚᱛᱚ ᱦᱚᱲ ᱛᱤᱦᱤᱧ ᱞᱮ ᱜᱚᱞᱯᱚ ᱠᱮᱫᱟ, ᱵᱤᱪᱟᱹᱨ ᱠᱮᱫᱟ ᱡᱮ ᱫᱮᱣᱜᱷᱚᱨ ᱮᱭᱟᱨᱯᱳᱨᱴ ᱫᱚ ᱥᱤᱫᱩ ᱠᱟᱹᱱᱦᱩ ᱢᱩᱨᱢᱩ ᱧᱩᱛᱩᱢ ᱛᱮ ᱦᱩᱭᱩᱜ ᱡᱟᱹᱨᱩᱲ ᱠᱟᱱᱟ᱾ ᱩᱲᱤᱥᱥᱟ ᱯᱚᱱᱚᱛ ᱢᱚᱭᱩᱨᱵᱷᱚᱸᱡᱽ ᱨᱮ ᱱᱟᱣᱟ ᱨᱮᱞ ᱞᱟᱭᱤᱱ ᱵᱮᱱᱟᱣ ᱞᱟᱹᱜᱤᱫ ᱟᱹᱰᱤ ᱫᱤᱱ ᱠᱷᱚᱱ ᱜᱮ ᱫᱟᱹᱵᱤ ᱟᱹᱜᱩᱜ ᱠᱟᱱᱟ᱾ ᱵᱟᱫᱟᱢ ᱯᱟᱦᱟᱲ ᱠᱷᱚᱱ ᱠᱮᱣᱡᱷᱟᱲ ᱟᱨ ᱵᱟᱝᱨᱤᱯᱚᱥᱤ ᱠᱷᱚᱱ ᱜᱚᱨᱩ ᱢᱚᱦᱤᱥᱟᱲᱤ ᱫᱷᱟᱹᱵᱤᱡ ᱛᱮ ᱱᱚᱣᱟ ᱱᱟᱣᱟ ᱛᱮ ᱨᱮᱞ ᱞᱟᱭᱤᱱ ᱵᱮᱱᱟᱣ ᱞᱟᱹᱜᱤᱫ ᱢᱚᱭᱩᱨᱵᱷᱚᱸᱡᱽ ᱨᱮᱱ ᱦᱚᱲ ᱠᱚ ᱠᱚᱭᱚᱜ ᱦᱚᱨ ᱨᱮ ᱢᱮᱱᱟᱜ ᱠᱚᱣᱟ᱾ ᱚᱱᱟ ᱠᱩᱠᱢᱩ ᱱᱤᱛ ᱵᱷᱳᱨ ᱵᱟᱭ ᱜᱮᱞᱮ ᱵᱤᱞᱤ ᱟᱠᱟᱱᱟ᱾ ᱢᱚᱭᱩᱨᱵᱷᱚᱸᱡᱽ ᱨᱮᱱ ᱟᱭᱢᱟ ᱨᱟᱡᱽᱟᱹᱨᱤ ᱫᱚᱞ ᱨᱮᱱ ᱟᱹᱜᱩᱣᱟᱹᱱ ᱟᱠᱚᱣᱟᱜ ᱢᱮᱫ ᱫᱟᱜ ᱦᱚᱸᱠᱚ ᱡᱚᱨᱚ ᱟᱠᱟᱫᱟ᱾ ᱛᱟᱞᱢᱟ ᱢᱚᱱᱛᱨᱤ ᱵᱤᱥᱮᱥᱣᱚᱨ ᱴᱩᱰᱩ ᱦᱚᱸ ᱱᱚᱣᱟ ᱠᱷᱟᱹᱛᱤᱨ ᱛᱮ ᱟᱹᱰᱤ ᱫᱤᱱ ᱠᱷᱚᱱ ᱫᱟᱹᱵᱤ ᱟᱹᱜᱩ ᱟᱠᱟᱫᱟᱭ᱾ ᱫᱟᱨᱟᱭ ᱠᱟᱱ ᱵᱟᱡᱮᱴ ᱨᱮ ᱱᱚᱣᱟ ᱯᱨᱚᱡᱮᱠᱴ ᱥᱟᱹᱢᱤᱞ ᱞᱟᱹᱜᱤᱫ ᱵᱤᱥᱮᱥᱣᱚᱨ ᱴᱩᱰᱩ ᱨᱮᱱ ᱦᱚᱲ ᱛᱟᱞᱢᱟ ᱨᱮᱞ ᱢᱚᱱᱛᱨᱤ ᱢᱤᱫᱴᱟᱝ ᱢᱮᱢᱳᱨᱮᱱᱰᱟᱢ ᱠᱚ ᱮᱢᱟᱫᱮ ᱛᱟᱦᱮᱱᱟ᱾ ᱱᱤᱛᱚᱜ ᱵᱤᱥᱮᱥᱣᱚᱨ ᱴᱩᱰᱩᱣᱟᱜ ᱦᱚᱲᱢᱚ ᱴᱷᱤᱠ ᱵᱟᱹᱱᱩᱜ ᱠᱷᱟᱹᱛᱤᱨ ᱟᱡ ᱛᱟᱞᱢᱟ ᱨᱮᱞ ᱢᱚᱱᱛᱨᱤ ᱴᱷᱮᱱ ᱵᱟᱭ ᱥᱮᱱ ᱫᱟᱲᱮᱭᱟᱫᱟ᱾ ᱵᱤᱨᱵᱷᱩᱢ ᱟᱹᱫᱤᱵᱟᱹᱥᱤ ᱜᱟᱶᱛᱟ ᱯᱟᱦᱴᱟ ᱥᱮᱱ ᱠᱷᱚᱱ ᱦᱚᱞᱟ ᱵᱷᱮᱠᱥᱤᱱᱮᱥᱚᱱ ᱨᱮᱱᱟᱜ ᱠᱟᱹᱢᱤ ᱦᱚᱨᱟ ᱠᱚ ᱫᱚᱦᱚ ᱞᱮᱫᱟ ᱥᱟᱜᱚᱨᱵᱟᱸᱫᱷ ᱯᱟᱹᱦᱤᱞ ᱥᱮᱪᱮᱫ ᱟᱥᱲᱟ ᱨᱮ᱾ ᱜᱟᱶᱛᱟ ᱨᱮᱱ ᱠᱟᱹᱢᱤᱭᱟᱹ ᱞᱟᱹᱭ, ᱯᱟᱛᱷᱚᱨ ᱥᱤᱞᱯᱟᱧᱪᱚᱞ ᱥᱟᱱᱛᱟᱞ ᱟᱹᱛᱩ ᱨᱮᱱ ᱦᱚᱲ ᱠᱚ ᱵᱷᱮᱠᱥᱤᱱ ᱦᱟᱛᱟᱣ ᱵᱟᱝ ᱠᱚ ᱨᱮᱵᱮᱱ ᱠᱟᱱᱟ᱾ ᱟᱹᱛᱷᱟᱹᱣᱲᱤ ᱠᱟᱛᱷᱟ ᱟᱹᱪᱩᱨ ᱵᱟᱲᱟᱭ ᱠᱟᱱ ᱛᱟᱦᱮᱱ, ᱚᱱᱟᱛᱮ ᱵᱚᱛᱚᱨ ᱛᱮ ᱵᱷᱮᱠᱥᱤᱱᱮᱥᱚᱱ ᱵᱟᱝ ᱠᱚ ᱦᱟᱛᱟᱣᱮᱫ ᱛᱟᱦᱮᱱ ᱥᱟᱱᱛᱟᱲ ᱟᱹᱛᱩ ᱨᱮᱱ ᱦᱚᱲ ᱠᱚ᱾ ᱜᱟᱶᱛᱟ ᱨᱮᱱ ᱠᱟᱹᱢᱤᱭᱟᱹ ᱠᱚ ᱚᱲᱟᱜ ᱚᱲᱟᱜ ᱥᱮᱱ ᱠᱟᱛᱮ ᱦᱚᱲ ᱠᱚ ᱵᱩᱡᱷᱟᱹᱣ ᱠᱟᱛᱮ ᱦᱚᱞᱟ ᱴᱤᱠᱟ ᱠᱚ ᱦᱟᱛᱟᱣ ᱦᱚᱪᱚ ᱠᱮᱫ ᱠᱚᱣᱟ ᱥᱟᱱᱟᱢ ᱦᱚᱲ᱾ আজ আমরা এখানে একটা ভ্যাকসিনেশন ক্যাম্প করেছি, এই যে কোভিশিল্ড ভ্যাকসিন। বীরভূম আদিবাসী গাঁওতার পক্ষ থেকে এই উদ্যোগ নেওয়া হয়েছে। আমরা এর আগেও নিয়েছি। গিরিজোড় সাঁওতাল হাই স্কুলে নিয়েছি, তারপরে কেন্দ্র পাহাড়িতে নিয়েছি, বারকাটায় নিয়েছি, এরকম অনেক জায়গাতে নিয়েছি। আগামী দিনে আরও জায়গায় 20 তারিখে আবার একটা ক্যাম্প হবে, সেটা হাটগাছা প্রাইমারি স্কুলে। এই জন্যই আমরা আদিবাসী অধ্যুষিত এলাকাতে করতে চাইছি যে এখানে পাথর শিল্পাঞ্চল, এখানে বাইরে থেকে বহু লোকজন আসা যাওয়া করে। তো ওই জন্য আমরা প্রথম প্রথম এগুলোতে করছি, এরপরে আবার অন্য জায়গাতে, অন্য অঞ্চলেও আমরা ধরবো। কারণ সরকার বলছে যে সবকেই ভ্যাকসিন নিতে হবে, অথচ আবার একদিকে শোনা যাচ্ছে যে কিছু মানুষ নিতে চাইছে না। তো আমরা উদ্যোগ নিয়ে, প্রচার করে, বুঝিয়ে, সবাইকে দিয়ে উদ্যোগ নিয়েছি যে না, সবাইকে ভ্যাকসিন নিতে হবে এবং করোনা হটাও এই কর্মসূচি। ᱱᱤᱛ ᱠᱳᱨᱳᱱᱟ ᱟᱡᱟᱨ ᱨᱮᱱᱟᱜ ᱫᱚᱥᱟᱨ ᱚᱨᱥᱚᱝ ᱪᱟᱵᱟ ᱠᱟᱛᱮ ᱛᱮᱥᱟᱨ ᱚᱨᱥᱚᱝ ᱦᱤᱡᱩᱜ ᱞᱟᱹᱜᱤᱫᱚᱜ ᱠᱟᱱᱟ᱾ ᱟᱨ ᱱᱤᱭᱟᱹ ᱚᱠᱛᱮ ᱨᱮ ᱵᱟᱹᱭ ᱵᱟᱹᱭ ᱛᱮ ᱠᱳᱨᱳᱱᱟ ᱟᱡᱟᱨ ᱛᱮ ᱦᱚᱲ ᱠᱚ ᱡᱟᱹᱥᱛᱤ ᱠᱟᱭ ᱛᱮᱠᱚ ᱥᱤᱵᱚᱲ ᱦᱚᱪᱚᱜ ᱠᱟᱱᱟ᱾ ᱟᱨ ᱱᱤᱭᱟᱹ ᱚᱠᱛᱮ ᱜᱤᱫᱽᱨᱟᱹ ᱠᱚᱣᱟᱜ ᱦᱚᱸ ᱥᱤᱵᱚᱲ ᱦᱚᱪᱚ ᱨᱮᱱᱟᱜ ᱵᱚᱛᱚᱨ ᱟᱹᱰᱤ ᱡᱟᱹᱥᱛᱤ ᱢᱮᱱᱟᱜᱼᱟ᱾ ᱱᱤᱭᱟᱹ ᱚᱠᱛᱮ ᱵᱷᱮᱠᱥᱤᱱᱮᱥᱚᱱ ᱜᱮ ᱮᱠᱢᱟᱛᱨᱚ ᱰᱟᱦᱟᱨ ᱦᱩᱭ ᱫᱟᱲᱮᱭᱟᱜᱼᱟ᱾ ᱢᱮᱱᱠᱷᱟᱱ ᱱᱚᱣᱟ ᱵᱷᱮᱠᱥᱤᱱᱮᱥᱚᱱ ᱟᱹᱛᱩ ᱴᱚᱞᱟ ᱠᱚᱨᱮᱱ ᱦᱚᱲ ᱠᱚ ᱦᱟᱛᱟᱣ ᱨᱮ ᱟᱹᱰᱤ ᱡᱳᱨ ᱜᱮᱠᱚ ᱵᱚᱛᱚᱨᱚᱜ ᱠᱟᱱᱟ᱾ ᱟᱨ ᱱᱚᱝᱠᱟᱱᱟᱜ ᱪᱤᱛᱟᱹᱨ ᱧᱮᱞ ᱧᱟᱢᱚᱜ ᱠᱟᱱᱟ, ᱩᱱᱠᱩ ᱵᱷᱮᱠᱥᱤᱱᱮᱥᱚᱱ ᱵᱚᱛᱚᱨ ᱛᱮᱠᱚ ᱫᱟᱹᱲᱮᱜᱼᱟ᱾ ᱟᱨ ᱱᱚᱝᱠᱟ ᱜᱮ ᱟᱨᱦᱚᱸ ᱧᱮᱞ ᱧᱟᱢᱮᱱᱟ, ᱵᱤᱨᱵᱷᱩᱢ ᱨᱮᱱᱟᱜ ᱯᱟᱛᱷᱚᱨ ᱥᱤᱞᱯᱟᱧᱪᱚᱞ ᱥᱟᱱᱛᱟᱲ ᱟᱹᱛᱩ ᱨᱮᱱ ᱦᱚᱲ ᱠᱚ ᱵᱷᱮᱠᱥᱤᱱᱮᱥᱚᱱ ᱦᱟᱛᱟᱣ ᱨᱮᱠᱚ ᱵᱚᱛᱚᱨᱚᱜ ᱠᱟᱱᱟ᱾ ᱱᱤᱛᱚᱜ ᱤᱧ ᱥᱟᱞᱟᱜ ᱞᱟᱭᱤᱵᱷ ᱨᱮ ᱡᱚᱯᱲᱟᱣ ᱟᱠᱟᱱᱟᱭ ᱴᱨᱟᱭᱤᱵᱽ ᱴᱤᱵᱷᱤ ᱨᱮᱱ ᱮᱝᱠᱟᱨ ᱞᱚᱫᱚᱢ ᱢᱩᱨᱢᱩ᱾ ᱞᱚᱫᱚᱢ, ᱡᱚᱦᱟᱨ ᱜᱮ᱾ ᱦᱮᱸ, ᱡᱚᱦᱟᱨ ᱜᱮ᱾ ᱦᱚᱸ, ᱞᱟᱹᱭ ᱤᱧ ᱪᱮᱫᱟᱜ ᱠᱚ ᱵᱚᱛᱚᱨᱚᱜ ᱠᱟᱱᱟ ᱩᱱᱠᱩ ᱦᱚᱲ ᱠᱚᱣᱟᱜ ᱢᱚᱱᱮ ᱨᱮ ᱵᱷᱮᱠᱥᱤᱱᱮᱥᱚᱱ ᱤᱫᱤ ᱠᱟᱛᱮ ᱪᱮᱫᱟᱜ ᱱᱚᱝᱠᱟ ᱵᱚᱛᱚᱨ ᱥᱤᱨᱡᱟᱹᱣ ᱟᱠᱟᱱᱟ? ᱟᱥᱚᱞᱮ ᱠᱩᱱᱟᱹᱢᱤ, ᱯᱳᱭᱞᱳ ᱠᱟᱛᱷᱟ ᱫᱚ ᱦᱩᱭᱩᱜ ᱠᱟᱱᱟ ᱪᱮᱫ, ᱡᱟᱦᱟᱸ ᱚᱠᱛᱚ ᱠᱳᱨᱳᱱᱟ ᱟᱡᱟᱨ ᱱᱚᱣᱟ ᱟᱵᱚ ᱫᱤᱥᱚᱢ ᱨᱮ ᱦᱮᱡ ᱮᱱᱟ ᱥᱮ, ᱩᱱ ᱠᱷᱚᱱᱟᱜ ᱜᱮ ᱢᱟᱹᱱᱢᱤ ᱠᱚᱣᱟᱜ ᱢᱚᱱᱮ ᱨᱮ ᱢᱤᱫᱴᱟᱝ ᱵᱷᱮᱜᱟᱨ ᱯᱟᱹᱛᱭᱟᱹᱣ ᱥᱮᱴᱮᱨ ᱟᱠᱟᱱᱟ᱾ ᱩᱱ ᱫᱚ ᱢᱤᱫᱴᱟᱝ ᱰᱟᱠᱛᱟᱨ ᱪᱮᱛᱟᱱ ᱨᱮᱦᱚᱸ ᱯᱟᱹᱛᱭᱟᱹᱣ ᱵᱟᱹᱱᱩᱜᱼᱟ, ᱢᱤᱫᱴᱟᱝ ᱥᱚᱨᱠᱟᱨ ᱪᱮᱛᱟᱱ ᱨᱮᱦᱚᱸ ᱯᱟᱹᱛᱭᱟᱹᱣ ᱵᱟᱹᱱᱩᱜᱼᱟ, ᱡᱟᱦᱟᱸ ᱠᱷᱟᱹᱛᱤᱨ ᱛᱮ ᱛᱤᱦᱤᱧ ᱵᱷᱮᱠᱥᱤᱱ ᱪᱮᱛᱟᱱ ᱨᱮᱦᱚᱸ ᱯᱟᱹᱛᱭᱟᱹᱣ ᱵᱟᱹᱱᱩᱜᱼᱟ᱾ ᱟᱨ ᱱᱚᱣᱟ ᱥᱟᱶ ᱥᱟᱶᱛᱮ ᱟᱭᱢᱟ ᱞᱮᱠᱟᱱ ᱠᱟᱛᱷᱟ ᱠᱚᱦᱚᱸ ᱢᱮᱱᱟᱜ ᱟᱠᱟᱫᱟ᱾ ᱡᱟᱦᱟᱸ ᱞᱮᱠᱟ ᱠᱳᱨᱳᱱᱟ ᱟᱡᱟᱨ ᱡᱟᱦᱟᱸ ᱚᱠᱛᱚ ᱦᱮᱡ ᱞᱮᱱᱟ, ᱢᱤᱫ ᱟᱛᱳ ᱨᱮᱱ, ᱢᱤᱫ ᱚᱲᱟᱜ ᱨᱮᱱ ᱦᱚᱲᱟᱜ ᱡᱟᱦᱟᱸ ᱞᱮᱠᱟ ᱢᱤᱫ ᱦᱚᱲ ᱪᱮᱛᱟᱱ ᱟᱨ ᱢᱤᱫ ᱦᱚᱲᱟᱜ ᱯᱟᱹᱛᱭᱟᱹᱣ ᱵᱟᱝ ᱛᱟᱦᱮᱸ ᱠᱟᱱᱟ, ᱴᱷᱤᱠ ᱚᱱᱮ ᱚᱱᱠᱟ ᱜᱮ ᱡᱟᱦᱟᱸ ᱚᱠᱛᱚ ᱠᱳᱨᱳᱱᱟ ᱨᱮᱱᱟᱜ ᱵᱷᱮᱠᱥᱤᱱ ᱧᱟᱢᱚᱜ ᱠᱟᱱᱟ ᱟᱨ ᱚᱱᱟ ᱛᱟᱞᱟᱨᱮ ᱱᱚᱝᱠᱟᱱᱟᱜ ᱠᱳᱞᱠᱟᱛᱟ ᱨᱮ ᱧᱮᱞ ᱧᱟᱢ ᱟᱠᱟᱱᱟ ᱯᱷᱮᱠ ᱵᱷᱮᱠᱥᱤᱱᱮᱥᱚᱱ ᱨᱮᱱᱟᱜ ᱜᱷᱚᱴᱚᱱ, ᱟᱨ ᱚᱱᱟ ᱥᱟᱶ ᱥᱟᱶᱛᱮ ᱟᱭᱢᱟ ᱞᱮᱠᱟᱱ ᱠᱟᱛᱷᱟ ᱠᱚ ᱱᱚᱰᱮ ᱟᱸᱡᱚᱢ ᱛᱮ ᱦᱮᱡ ᱟᱠᱟᱱᱟ ᱡᱮ ᱵᱟᱝᱢᱟ ᱵᱷᱮᱠᱥᱤᱱ ᱠᱚ ᱦᱟᱛᱟᱣ ᱞᱮᱠᱷᱟᱱ ᱢᱟᱹᱱᱢᱤ ᱠᱚ ᱜᱩᱡᱩᱜ ᱠᱟᱱᱟ᱾ ᱱᱚᱣᱟ ᱫᱚ ᱢᱟᱹᱱᱢᱤ ᱜᱚᱡ ᱞᱟᱹᱜᱤᱫ ᱜᱮ ᱥᱚᱨᱠᱟᱨᱮ ᱠᱩᱨᱩᱢᱩᱴᱩ ᱟᱠᱟᱫᱟ᱾ ᱟᱨ ᱦᱚᱸᱜᱼᱚ ᱱᱚᱝᱠᱟᱱᱟᱜ ᱯᱟᱹᱛᱭᱟᱹᱣ ᱢᱟᱹᱱᱢᱤ ᱢᱚᱱᱮᱨᱮ ᱵᱚᱞᱚ ᱟᱠᱟᱱ ᱠᱷᱟᱹᱛᱤᱨ ᱛᱮᱜᱮ ᱛᱤᱦᱤᱧ ᱢᱤᱫᱴᱤᱡ ᱢᱤᱫᱴᱤᱡ ᱢᱟᱹᱱᱢᱤ ᱵᱷᱮᱠᱥᱤᱱ ᱵᱟᱝ ᱠᱚ ᱦᱟᱛᱟᱣ ᱞᱟᱹᱜᱤᱫᱚᱜ ᱠᱟᱱᱟ᱾ ᱟᱨ ᱱᱚᱣᱟ ᱫᱚ ᱢᱤᱫᱴᱟᱝ ᱟᱹᱰᱤ ᱢᱟᱨᱟᱝ ᱢᱤᱫᱴᱟᱝ ᱵᱟᱹᱲᱤᱡ ᱡᱤᱱᱤᱥ ᱠᱟᱱᱟ᱾ ᱪᱮᱫᱟᱜ ᱥᱮ ᱛᱤᱦᱤᱧ ᱞᱮᱠᱟᱱ ᱫᱤᱱ ᱨᱮ ᱢᱤᱫᱴᱤᱡ ᱢᱟᱹᱱᱢᱤ ᱠᱳᱨᱳᱱᱟ ᱟᱡᱟᱨ ᱥᱟᱞᱟᱜ ᱮ ᱞᱟᱹᱲᱦᱟᱹᱭᱟ, ᱩᱱᱜᱮ ᱛᱤᱱ ᱚᱠᱛᱚ ᱩᱱᱤ ᱵᱷᱮᱠᱥᱤᱱᱮ ᱦᱟᱛᱟᱣᱟ᱾ ᱪᱮᱫᱟᱜ ᱥᱮ ᱩᱱᱤᱭᱟᱜ ᱤᱢᱤᱭᱩᱱᱤᱴᱤ ᱯᱟᱣᱟᱨ ᱡᱩᱫᱤ ᱵᱟᱝ ᱵᱟᱹᱲᱛᱤᱜ ᱛᱟᱭᱟ, ᱵᱟᱝ ᱡᱟᱹᱥᱛᱤᱜ ᱛᱟᱭᱟ, ᱮᱱᱛᱮ ᱠᱷᱟᱱ ᱱᱚᱣᱟ ᱟᱡᱟᱨ ᱥᱟᱞᱟᱜ ᱩᱱᱤ ᱵᱟᱭ ᱞᱟᱹᱲᱦᱟᱹᱭ ᱫᱟᱲᱮᱭᱟᱜᱼᱟ᱾ ᱟᱨ ᱚᱱᱟ ᱞᱟᱹᱜᱤᱫ ᱵᱷᱮᱠᱥᱤᱱ ᱦᱟᱛᱟᱣ ᱟᱹᱰᱤ ᱡᱚᱨᱩᱨᱤ ᱜᱮᱭᱟ, ᱟᱹᱰᱤ ᱞᱟᱹᱠᱛᱤ ᱜᱮᱭᱟ᱾ ᱢᱮᱱᱠᱷᱟᱱ ᱛᱤᱦᱤᱧ ᱞᱮᱠᱟᱱ ᱫᱤᱱ ᱨᱮ ᱡᱟᱦᱟᱸᱭ ᱟᱹᱛᱩ ᱫᱤᱥᱚᱢ ᱨᱮ ᱢᱮᱱᱟᱜ ᱟᱠᱟᱫ ᱠᱚᱣᱟ ᱟᱹᱫᱤᱢ ᱢᱟᱹᱱᱢᱤ ᱠᱚ, ᱱᱩᱠᱩ ᱠᱚᱣᱟᱜ ᱢᱚᱱᱮ ᱫᱚ ᱟᱹᱰᱤ ᱥᱟᱫᱷᱟ ᱥᱟᱫᱷᱟ ᱜᱮᱛᱟ ᱠᱚᱣᱟ, ᱥᱚᱦᱚᱡ ᱥᱚᱨᱚᱞ ᱠᱟᱱᱟ ᱠᱚ, ᱡᱟᱦᱟᱸ ᱜᱮᱠᱚ ᱟᱸᱡᱚᱢᱟ ᱚᱱᱟ ᱜᱮᱠᱚ ᱯᱟᱹᱛᱭᱟᱹᱣᱟᱜᱼᱟ᱾ ᱢᱮᱱᱠᱷᱟᱱ ᱦᱚᱸᱜᱼᱚ ᱱᱚᱝᱠᱟᱱ ᱜᱮ ᱢᱤᱫᱴᱟᱝ ᱠᱟᱛᱷᱟ, ᱢᱤᱫᱴᱟᱝ ᱮᱲᱮ ᱠᱟᱛᱷᱟ ᱪᱮᱛᱟᱱ ᱨᱮ ᱛᱤᱦᱤᱧ ᱡᱟᱦᱟᱸ ᱯᱟᱹᱛᱭᱟᱹᱣ ᱦᱮᱡ ᱟᱠᱟᱱᱟ, ᱱᱚᱣᱟ ᱪᱮᱛᱟᱱ ᱨᱮᱦᱚᱸ ᱢᱤᱫᱴᱟᱝ ᱥᱤᱠᱠᱷᱤᱛᱚ ᱜᱤᱫᱟᱹᱨᱟᱜ ᱦᱚᱭᱛᱚ ᱢᱤᱫᱴᱟᱝ ᱪᱟᱹᱞ ᱢᱮᱱᱟᱜ ᱛᱟᱭᱟ, ᱥᱮ ᱡᱟᱦᱟᱸᱭ ᱠᱷᱚᱵᱚᱨ ᱠᱚ ᱥᱟᱞᱟᱜ ᱡᱚᱯᱲᱟᱣ ᱢᱮᱱᱟᱜ ᱟᱠᱟᱫ ᱠᱚᱣᱟ, ᱩᱱᱠᱩᱣᱟᱜ ᱱᱚᱝᱠᱟᱱ ᱢᱤᱫᱴᱟᱝ ᱠᱟᱛᱷᱟ ᱟᱸᱡᱚᱢ ᱠᱟᱛᱮ ᱛᱤᱦᱤᱧ ᱩᱱᱠᱩᱣᱟᱜ ᱢᱚᱱᱮ ᱨᱮᱦᱚᱸ ᱱᱚᱝᱠᱟᱱ ᱢᱤᱫᱴᱟᱝ ᱟᱸᱫᱷᱟ ᱯᱟᱹᱛᱭᱟᱹᱣ ᱥᱮᱴᱮᱨ ᱟᱠᱟᱱᱟ, ᱡᱟᱦᱟᱸ ᱠᱷᱟᱹᱛᱤᱨ ᱛᱮ ᱩᱱᱠᱩ ᱛᱤᱦᱤᱧ ᱵᱟᱝ ᱠᱚ ᱦᱟᱛᱟᱣ ᱞᱟᱹᱜᱤᱫᱚᱜ ᱠᱟᱱᱟ ᱵᱷᱮᱠᱥᱤᱱ᱾ ᱟᱨ ᱱᱚᱣᱟ ᱡᱚᱛᱚ ᱠᱷᱚᱱ ᱢᱤᱫᱴᱟᱝ ᱢᱟᱨᱟᱝ ᱢᱟᱨᱟᱝ ᱫᱳᱥ ᱠᱟᱱᱟ᱾ ᱛᱟᱭᱚᱢ ᱫᱟᱨᱟᱢ ᱨᱮᱱ ᱡᱟᱦᱟᱸᱭ ᱯᱤᱲᱦᱤ ᱠᱚ ᱱᱚᱣᱟ ᱠᱚ ᱧᱮᱞ ᱥᱮᱬᱟᱭᱮᱫᱟ, ᱮᱱᱛᱮ ᱠᱷᱟᱱ ᱩᱱᱠᱩ ᱦᱚᱸ ᱵᱟᱹᱭ ᱵᱟᱹᱭ ᱛᱮ ᱡᱟᱦᱟᱸ ᱛᱤᱥ ᱠᱳᱨᱳᱱᱟ ᱟᱡᱟᱨ ᱵᱟᱫ ᱠᱟᱛᱮ ᱮᱴᱟᱜ ᱟᱡᱟᱨ ᱦᱚᱸ ᱡᱩᱫᱤ ᱦᱩᱭᱩᱜᱼᱟ ᱥᱮ, ᱮᱱᱛᱮ ᱠᱷᱟᱱ ᱩᱱᱠᱩ ᱦᱚᱸ ᱵᱟᱠᱚ ᱦᱟᱛᱟᱣᱟ᱾ ᱦᱮᱸ, ᱦᱚᱭᱛᱳ ᱱᱤᱝᱠᱟᱹ ᱦᱩᱭ ᱠᱟᱱᱟ ᱮᱠᱥᱯᱮᱨᱤᱢᱮᱱᱴ ᱚᱠᱛᱚ ᱨᱮ ᱡᱟᱦᱟᱸᱭ ᱢᱟᱹᱱᱢᱤᱭᱟᱜ ᱠᱳᱨᱳᱱᱟ ᱟᱡᱟᱨ ᱥᱟᱶ ᱥᱟᱶᱛᱮ ᱩᱱᱤᱭᱟᱜ ᱥᱟᱥ ᱠᱚᱥᱴᱚ ᱛᱟᱦᱮᱸ ᱠᱟᱱ ᱛᱟᱭᱟ ᱠᱤᱝᱵᱟ ᱟᱨᱦᱚᱸ ᱮᱴᱟᱜ ᱡᱟᱦᱟᱱᱟᱜ ᱨᱳᱜᱽ ᱠᱚ ᱛᱟᱦᱮᱸ ᱠᱟᱱ ᱛᱟᱭᱟ, ᱩᱱ ᱚᱠᱛᱚ ᱨᱮ ᱦᱚᱭᱛᱳ ᱵᱷᱮᱠᱥᱤᱱ ᱦᱟᱛᱟᱣ ᱛᱟᱭᱚᱢ ᱜᱮ ᱡᱟᱦᱟᱱᱟᱜ ᱩᱱᱤ ᱴᱷᱮᱱ ᱵᱟᱭ ᱥᱩᱴ ᱟᱠᱟᱫᱟ, ᱩᱱᱤᱭᱟᱜ ᱦᱚᱲᱢᱚ ᱨᱮ ᱵᱟᱭ ᱥᱩᱴ ᱟᱠᱟᱫᱟ, ᱡᱟᱦᱟᱸ ᱠᱷᱟᱹᱛᱤᱨ ᱩᱱᱤ ᱡᱟᱦᱟᱸ ᱞᱮᱠᱟᱱᱟᱜ ᱢᱤᱫᱴᱟᱝ ᱚᱡᱮ ᱛᱮᱜᱮ ᱩᱱᱤ ᱜᱚᱡ ᱜᱩᱨ ᱟᱠᱟᱱᱟᱭ᱾ ᱩᱱ ᱚᱠᱛᱚ ᱨᱮᱫᱚ ᱵᱟᱹᱲᱛᱤ ᱠᱟᱭᱛᱮ ᱦᱚᱸᱜᱼᱚᱭ ᱱᱚᱣᱟ ᱠᱟᱛᱷᱟ ᱜᱮ ᱯᱷᱳᱠᱟᱥᱚᱜ ᱠᱟᱱᱟ ᱡᱮ ᱵᱟᱝᱢᱟ ᱩᱱᱤ ᱫᱚ ᱠᱳᱨᱳᱱᱟ ᱨᱮᱱᱟᱜ ᱵᱷᱮᱠᱥᱤᱱ ᱦᱟᱛᱟᱣ ᱠᱷᱟᱹᱛᱤᱨ ᱛᱮᱜᱮ ᱩᱱᱤ ᱜᱚᱡ ᱮᱱᱟᱭ᱾ ᱟᱨ ᱦᱚᱸᱜᱼᱚ ᱱᱚᱝᱠᱟᱱᱟᱜ ᱢᱤᱫᱴᱟᱝ ᱰᱟᱢ ᱰᱟᱹᱦᱤ ᱠᱟᱛᱷᱟ ᱟᱹᱣᱟᱹᱭ ᱟᱠᱟᱱ ᱠᱷᱟᱹᱛᱤᱨ ᱛᱮᱜᱮ ᱛᱤᱦᱤᱧ ᱢᱤᱫᱴᱟᱝ ᱢᱤᱫᱴᱟᱝ ᱢᱟᱹᱱᱢᱤ ᱵᱟᱝ ᱠᱚ ᱦᱟᱛᱟᱣ ᱞᱟᱹᱜᱤᱫᱚᱜ ᱠᱟᱱᱟ᱾ ᱢᱮᱱᱠᱷᱟᱱ ᱢᱩᱪᱟᱹᱫ ᱦᱟᱹᱵᱤᱡ ᱡᱟᱦᱟᱸ ᱞᱮᱠᱟᱛᱮ ᱩᱱᱠᱩ ᱵᱩᱡᱽ ᱥᱩᱡᱽ ᱠᱟᱛᱮᱫ, ᱵᱩᱡᱷᱟᱹᱣ ᱵᱟᱲᱟ ᱠᱟᱛᱮᱫ ᱢᱩᱪᱟᱹᱫ ᱦᱟᱹᱵᱤᱡ ᱩᱱᱠᱩ ᱵᱷᱮᱠᱥᱤᱱ ᱫᱚ ᱦᱟᱸᱜ ᱠᱚ ᱦᱟᱛᱟᱣ ᱟᱠᱟᱫᱟ ᱱᱤᱭᱟᱹ ᱵᱮᱲᱟ ᱦᱟᱹᱵᱤᱡ᱾ ᱦᱟᱛᱟᱣ ᱦᱚᱪᱚ ᱟᱠᱟᱫ ᱠᱚᱣᱟ ᱠᱚ ᱢᱩᱪᱟᱹᱫ ᱫᱷᱟᱹᱨᱤᱡ ᱛᱮ ᱩᱱᱠᱩ ᱵᱷᱮᱠᱥᱤᱱ᱾ ᱦᱮᱸ, ᱱᱟᱦᱟᱜ ᱱᱤᱭᱟᱹ ᱵᱮᱲᱟ ᱦᱟᱹᱵᱤᱡ ᱫᱚ ᱦᱟᱸᱜ ᱠᱚ ᱵᱷᱮᱠᱥᱤᱱ ᱠᱚ ᱦᱟᱛᱟᱣ ᱟᱠᱟᱫᱟ, ᱢᱮᱱᱠᱷᱟᱱ ᱛᱟᱭᱚᱢ ᱫᱟᱨᱟᱢ ᱱᱚᱝᱠᱟ ᱦᱚᱭᱛᱳ ᱟᱨᱦᱚᱸ ᱟᱭᱢᱟ ᱟᱹᱛᱩ ᱢᱮᱱᱟᱜ ᱟᱠᱟᱫᱟ ᱡᱟᱦᱟᱸ ᱠᱚᱨᱮ ᱱᱚᱣᱟ ᱵᱷᱮᱠᱥᱤᱱ ᱨᱮᱱᱟᱜ ᱧᱩᱛᱩᱢ ᱦᱚᱸ ᱟᱹᱣᱨᱤ ᱥᱮᱴᱮᱨᱚᱜᱼᱟ, ᱡᱟᱦᱟᱸ ᱠᱚᱨᱮ ᱟᱭᱢᱟ ᱱᱚᱝᱠᱟᱱᱟᱜ ᱡᱟᱭᱜᱟ ᱢᱮᱱᱟᱜᱼᱟ ᱱᱩᱠᱩ ᱱᱤᱛ ᱦᱟᱹᱵᱤᱡ ᱵᱷᱮᱠᱥᱤᱱ ᱟᱹᱣᱨᱤ ᱠᱚ ᱧᱟᱢᱟ᱾ ᱢᱮᱱᱠᱷᱟᱱ ᱠᱳᱨᱳᱱᱟ ᱟᱡᱟᱨ ᱥᱟᱞᱟᱜ ᱞᱟᱹᱲᱦᱟᱹᱭ ᱞᱟᱹᱜᱤᱫ ᱛᱮᱫᱚ ᱥᱟᱱᱟᱢ ᱦᱚᱲᱜᱮ ᱵᱷᱮᱠᱥᱤᱱ ᱮᱢ ᱞᱟᱹᱠᱛᱤ ᱠᱟᱱᱟ ᱟᱨ ᱵᱷᱮᱠᱥᱤᱱ ᱮᱢ ᱦᱩᱭᱩᱜᱼᱟ ᱟᱨ ᱦᱟᱛᱟᱣ ᱦᱚᱸ ᱦᱩᱭᱩᱜᱼᱟ, ᱛᱚᱵᱮ ᱟᱹᱱᱤᱡ ᱜᱮ ᱢᱤᱫᱴᱟᱝ ᱢᱟᱹᱱᱢᱤ ᱠᱳᱨᱳᱱᱟ ᱟᱡᱟᱨ ᱥᱟᱞᱟᱜ ᱞᱟᱹᱲᱦᱟᱹᱭ ᱛᱮᱭ ᱡᱤᱛᱠᱟᱹᱨᱚᱜᱼᱟᱭ᱾ ᱦᱮᱸ ᱞᱚᱫᱚᱢ, ᱟᱨ ᱢᱤᱫᱴᱟᱝ ᱟᱢᱤᱧ ᱠᱩᱠᱞᱤ ᱢᱮᱭᱟ, ᱱᱚᱣᱟ ᱫᱚ ᱱᱚᱣᱟ ᱠᱷᱚᱵᱚᱨ ᱠᱷᱚᱱ ᱫᱚ ᱵᱟᱨᱦᱮ ᱜᱮᱭᱟ, ᱡᱮ ᱜᱟᱯᱟ ᱟᱵᱚᱣᱟᱜ ᱯᱷᱩᱨᱜᱟᱹᱞ ᱢᱟᱦᱟ ᱦᱤᱡᱩᱜ ᱠᱟᱱᱟ 75 ᱥᱮᱨᱢᱟ ᱨᱮᱱᱟᱜ᱾ ᱛᱚ ᱱᱚᱣᱟ ᱤᱫᱤ ᱠᱟᱛᱮ ᱡᱟᱦᱟᱱᱟᱜ ᱞᱟᱹᱭ ᱢᱮ ᱡᱮ ᱟᱵᱚ ᱥᱟᱹᱨᱤᱜᱮ ᱠᱤ ᱱᱤᱛᱚᱜ ᱯᱷᱩᱨᱜᱟᱹᱞ ᱢᱮᱱᱟᱜ ᱵᱚᱱᱟ? ᱟᱢᱟᱜ ᱪᱮᱫ ᱢᱚᱱᱮ ᱦᱩᱭᱩᱜ ᱠᱟᱱᱟ? ᱛᱮᱦᱮᱧ ᱞᱮᱠᱟᱱ ᱫᱤᱱ ᱨᱮ ᱡᱟᱭᱦᱳᱠ ᱟᱵᱚᱣᱟᱜ 75 ᱥᱮᱨᱢᱟ ᱵᱚᱞᱚᱱ ᱠᱟᱱᱟ ᱯᱷᱩᱨᱜᱟᱹᱞ ᱢᱟᱦᱟ ᱞᱟᱹᱜᱤᱫ ᱛᱮ, ᱚᱱᱟ ᱟᱹᱰᱤ ᱢᱤᱫᱴᱟᱝ ᱜᱚᱨᱚᱵᱽ ᱨᱮᱱᱟᱜ ᱠᱟᱛᱷᱟ ᱠᱟᱱᱟ᱾ ᱟᱨ ᱱᱚᱣᱟ ᱨᱮ ᱟᱭᱢᱟ ᱜᱟᱱ ᱟᱹᱫᱤᱢᱟᱜ ᱮᱱᱮᱢ ᱢᱮᱱᱟᱜ ᱟᱠᱟᱫ ᱛᱟᱠᱚᱣᱟ᱾ ᱟᱭᱢᱟ ᱟᱹᱫᱤᱢ ᱟᱠᱚᱣᱟᱜ ᱡᱤᱣᱤ ᱠᱚ ᱟᱞᱟᱭ ᱟᱠᱟᱫᱟ, ᱛᱚᱵᱮ ᱟᱹᱱᱤᱡ ᱢᱤᱫᱴᱤᱡ ᱢᱤᱫᱴᱤᱡ ᱟᱹᱫᱤᱢᱟᱜ ᱡᱤᱣᱤ ᱟᱞᱟᱭ ᱨᱮᱱᱟᱜ ᱡᱟᱦᱟᱸ ᱜᱚᱱᱚᱝ, ᱚᱱᱟ ᱦᱚᱭᱛᱳ ᱛᱤᱦᱤᱧ ᱥᱟᱯᱷᱚᱞᱞᱚ ᱢᱚᱱᱰᱤᱛᱚ ᱟᱠᱟᱱᱟ ᱥᱮ ᱚᱱᱟ ᱥᱚᱯᱷᱚᱞ ᱟᱠᱟᱱᱟ, ᱡᱟᱦᱟᱸ ᱠᱷᱟᱹᱛᱤᱨ ᱛᱮ ᱛᱤᱦᱤᱧ ᱟᱵᱚ 75 ᱥᱮᱨᱢᱟ ᱵᱚᱱ ᱞᱮᱵᱮᱫ ᱠᱮᱫᱟ ᱵᱷᱟᱨᱚᱛ ᱫᱤᱥᱚᱢ ᱯᱷᱩᱨᱜᱟᱹᱞ ᱠᱟᱛᱮ᱾ ᱦᱮᱸ, ᱢᱮᱱᱠᱷᱟᱱ ᱢᱤᱫᱴᱟᱝ ᱠᱩᱠᱞᱤ, ᱥᱟᱹᱨᱤᱜᱮ ᱛᱤᱦᱤᱧ ᱵᱷᱟᱨᱚᱛ ᱫᱤᱥᱚᱢ ᱯᱷᱩᱨᱜᱟᱹᱞ ᱠᱟᱛᱮ ᱩᱱᱟᱹᱜ ᱥᱮᱨᱢᱟ ᱦᱩᱭᱱᱟ, ᱛᱤᱦᱤᱧ ᱥᱟᱹᱨᱤᱜᱮ ᱠᱤ ᱟᱹᱫᱤᱢ ᱠᱚ ᱯᱷᱩᱨᱜᱟᱹᱞ ᱟᱠᱟᱱᱟ? ᱱᱚᱣᱟ ᱢᱤᱫᱴᱟᱝ ᱟᱹᱰᱤ ᱢᱟᱨᱟᱝ ᱢᱤᱫᱴᱟᱝ ᱠᱩᱠᱞᱤ ᱠᱟᱱᱟ᱾ ᱥᱟᱹᱨᱤᱜᱮ ᱱᱚᱜᱼᱚᱭ ᱱᱚᱣᱟ ᱯᱷᱩᱨᱜᱟᱹᱞ ᱨᱮ ᱠᱤ ᱡᱟᱦᱟᱱᱟᱜ ᱠᱩᱠᱞᱤ ᱛᱮᱭᱟᱨ ᱵᱟᱝ ᱛᱮᱭᱟᱨᱚᱜᱼᱟ? ᱢᱮᱱᱠᱷᱟᱱ ᱛᱮᱭᱟᱨᱚᱜᱼᱟ, ᱪᱮᱫᱟᱜ ᱥᱮ ᱡᱟᱦᱟᱸ ᱚᱠᱛᱚ ᱟᱵᱚ ᱵᱚᱱ ᱧᱮᱞᱟ, ᱥᱚᱝᱵᱤᱫᱷᱟᱱ ᱵᱚᱱ ᱠᱚᱭᱚᱜᱟᱜᱼᱟ, ᱢᱤᱫ ᱚᱠᱛᱚ ᱥᱚᱝᱵᱤᱫᱷᱟᱱ ᱨᱮ ᱱᱚᱝᱠᱟ ᱚᱞ ᱛᱟᱦᱮᱸ ᱠᱟᱱᱟ ᱡᱮ ᱟᱹᱫᱤᱢ ᱠᱚᱣᱟᱜ ᱡᱟᱦᱟᱸ ᱦᱟᱥᱟ ᱫᱷᱩᱲᱤ ᱠᱟᱱ ᱛᱟᱠᱚᱣᱟ, ᱚᱱᱟ ᱫᱚ ᱚᱠᱚᱭ ᱦᱚᱸ ᱵᱟᱭ ᱦᱟᱛᱟᱣ ᱫᱟᱲᱮᱭᱟᱜᱼᱟ, ᱚᱱᱟ ᱫᱚ ᱩᱱᱠᱩᱣᱟᱜ ᱜᱮ ᱛᱟᱦᱮᱱᱟ᱾ ᱱᱚᱣᱟ ᱫᱚ ᱢᱤᱫᱴᱟᱝ ᱯᱷᱟᱱᱰᱟᱢᱮᱱᱴᱟᱞ ᱨᱟᱭᱤᱴᱥ ᱨᱮ ᱯᱟᱲᱟᱜ ᱠᱟᱱ ᱛᱟᱦᱮᱸᱫ᱾ ᱢᱮᱱᱠᱷᱟᱱ ᱵᱟᱹᱭ ᱵᱟᱹᱭ ᱛᱮ ᱪᱮᱫ ᱪᱤᱠᱟᱹᱭᱮᱱᱟ? ᱥᱚᱝᱵᱤᱫᱷᱟᱱ ᱵᱚᱫᱚᱞᱮᱱᱟ᱾ ᱵᱚᱫᱚᱞ ᱥᱟᱶ ᱥᱟᱶᱛᱮ ᱟᱭᱢᱟ ᱟᱹᱨᱩ ᱯᱷᱮᱨᱟᱣ ᱠᱮᱫᱟ ᱠᱚ᱾ ᱚᱱᱟ ᱟᱹᱨᱩ ᱯᱷᱮᱨᱟᱣ ᱨᱮ ᱥᱚᱨᱠᱟᱨ ᱱᱚᱝᱠᱟᱱ ᱢᱤᱫᱴᱟᱝ ᱟᱹᱭᱤᱱ ᱮ ᱫᱚᱦᱚ ᱠᱮᱫᱟ ᱡᱮ ᱵᱟᱝᱢᱟ ᱡᱩᱫᱤ ᱥᱚᱨᱠᱟᱨᱮ ᱢᱚᱱᱮᱭᱟ, ᱮᱸᱰᱮᱠᱷᱟᱱᱮ ᱦᱟᱛᱟᱣ ᱫᱟᱲᱮᱭᱟᱜᱼᱟᱭ᱾ ᱩᱱ ᱚᱠᱛᱚ ᱨᱮᱫᱚ ᱟᱹᱫᱤᱢ ᱠᱚ ᱥᱟᱹᱨᱤᱜᱮ ᱢᱤᱫᱴᱟᱝ ᱟᱹᱰᱤ ᱢᱟᱨᱟᱝ ᱠᱩᱠᱞᱤ ᱨᱟᱠᱟᱵᱼᱟ ᱯᱷᱩᱨᱜᱟᱹᱞ ᱪᱮᱛᱟᱱ ᱨᱮ, ᱡᱮ ᱡᱟᱦᱟᱸ ᱢᱤᱫᱴᱟᱝ ᱨᱟᱭᱤᱴᱥ ᱧᱟᱢ ᱞᱮᱱᱟ, ᱦᱚᱠ ᱧᱟᱢ ᱞᱮᱱᱟ ᱥᱚᱝᱵᱤᱫᱷᱟᱱ ᱦᱚᱛᱮᱡ ᱛᱮ, ᱛᱤᱦᱤᱧ ᱚᱱᱟ ᱦᱚᱸ ᱱᱤᱛᱚᱜ ᱨᱮᱱ ᱥᱚᱨᱠᱟᱨ ᱚᱱᱟ ᱦᱚᱸᱭ ᱦᱟᱛᱟᱣ ᱮᱫᱟᱭ, ᱨᱟᱪᱟᱜ ᱦᱟᱛᱟᱣ ᱮᱫᱟᱭ᱾ ᱢᱮᱱᱠᱷᱟᱱ ᱦᱚᱸ ᱟᱵᱚᱣᱟᱜ ᱵᱷᱟᱨᱚᱛ ᱫᱤᱥᱚᱢ ᱨᱮᱱᱟᱜ ᱱᱟᱜᱟᱢ ᱥᱟᱠᱟᱢ ᱨᱮ ᱧᱮᱞ ᱞᱮᱠᱷᱟᱱ ᱟᱵᱚ ᱧᱮᱞᱟᱵᱚᱱ ᱡᱮ ᱟᱵᱚᱨᱮᱱ ᱟᱹᱫᱤᱢ ᱠᱚᱨᱮᱱ ᱡᱟᱦᱟᱸᱭ ᱵᱤᱨ ᱵᱟᱱᱴᱟ ᱠᱚᱠᱚ ᱛᱟᱦᱮᱸ ᱠᱟᱱᱟ, ᱩᱱᱠᱩ ᱠᱚᱣᱟᱜ ᱧᱩᱛᱩᱢ ᱠᱤᱱᱛᱩ ᱵᱟᱹᱱᱩᱜᱼᱟ ᱥᱮ ᱢᱤᱫᱴᱟᱝ ᱵᱟᱨᱭᱟ ᱯᱮᱭᱟ ᱞᱟᱭᱤᱱ ᱛᱮᱜᱮ ᱢᱩᱪᱟᱹᱫ ᱟᱠᱟᱱᱟ, ᱱᱚᱝᱠᱟ ᱧᱮᱞᱚᱜ ᱜᱮᱭᱟ᱾ ᱱᱚᱣᱟ ᱤᱫᱤ ᱠᱟᱛᱮ ᱟᱢᱟᱜ ᱪᱮᱫ ᱩᱭᱦᱟᱹᱨ? ᱥᱟᱹᱨᱤᱜᱮ ᱱᱚᱣᱟ ᱢᱤᱫᱴᱟᱝ ᱟᱹᱰᱤ ᱵᱮᱥᱤᱵᱤᱞᱟᱱ ᱥᱟᱹᱨᱤ ᱠᱟᱛᱷᱟ ᱠᱟᱱᱟ᱾ ᱪᱮᱫᱟᱜ ᱥᱮ ᱡᱟᱦᱟᱸ ᱚᱠᱛᱚ ᱟᱹᱫᱤᱢ ᱠᱚᱠᱚ ᱞᱟᱹᱲᱦᱟᱹᱭ ᱞᱮᱫᱟ, ᱩᱱᱠᱩ ᱡᱚᱛᱚ ᱠᱷᱚᱱ ᱞᱟᱦᱟᱨᱮ, ᱱᱟᱦᱟᱜ ᱚᱠᱛᱚ ᱨᱮ ᱦᱚᱭᱛᱳ ᱠᱚ ᱢᱮᱱᱟ ᱢᱚᱝᱜᱚᱞ ᱯᱟᱱᱰᱮ ᱯᱷᱟᱥᱴ ᱯᱷᱨᱤᱰᱚᱢ ᱯᱷᱟᱭᱴᱟᱨ ᱠᱟᱱᱟᱭ, ᱢᱮᱱᱠᱷᱟᱱ ᱵᱟᱝ, ᱯᱳᱭᱞᱳ ᱦᱩᱞᱜᱟᱹᱨᱤᱭᱟᱹ ᱠᱟᱱᱟᱭ ᱵᱟᱵᱟ ᱛᱤᱞᱠᱟᱹ ᱢᱟᱹᱡᱷᱤ, ᱡᱟᱦᱟᱸᱭ ᱫᱚ 1785 ᱥᱟᱹᱦᱤᱛ ᱨᱮ ᱟᱭᱟᱜ ᱡᱤᱣᱤ ᱟᱞᱟᱭ ᱟᱠᱟᱫ ᱛᱟᱭ ᱛᱟᱦᱮᱸᱫ᱾ ᱢᱮᱱᱠᱷᱟᱱ ᱩᱱᱤᱭᱟᱜ ᱚᱱᱟ ᱢᱟᱹᱱ ᱵᱟᱝ ᱮᱢ ᱦᱩᱭ ᱟᱠᱟᱱᱟ ᱛᱤᱦᱤᱧ ᱞᱮᱠᱟᱱ ᱫᱤᱱ ᱨᱮᱦᱚᱸ᱾ ᱪᱮᱫᱟᱜ ᱥᱮ ᱡᱟᱦᱟᱸ ᱚᱠᱛᱚ ᱱᱟᱜᱟᱢ ᱚᱞ ᱞᱮᱱ, ᱱᱟᱜᱟᱢ ᱡᱟᱦᱟᱸᱭ ᱚᱞ ᱠᱚ ᱠᱟᱱᱟ ᱠᱚ, ᱩᱱᱠᱩ ᱪᱮᱫ ᱠᱚ ᱪᱤᱠᱟᱹ ᱞᱮᱫᱟ? ᱱᱟᱜᱟᱢ ᱚᱞ ᱥᱚᱢᱚᱭ ᱩᱱᱠᱩ ᱵᱟᱝ ᱠᱚ ᱠᱷᱚᱡ ᱟᱠᱟᱱᱟ ᱡᱮ ᱢᱤᱫᱴᱟᱝ ᱟᱹᱫᱤᱢᱟᱜ ᱧᱩᱛᱩᱢ ᱡᱚᱛᱚ ᱠᱷᱚᱱ ᱞᱟᱦᱟᱨᱮ ᱛᱟᱦᱮᱸ ᱦᱚᱪᱚ ᱩᱱᱤ᱾ ᱟᱨ ᱡᱟᱦᱟᱸ ᱠᱷᱟᱹᱛᱤᱨ ᱛᱮ ᱛᱤᱦᱤᱧ ᱟᱹᱫᱤᱢ ᱠᱚᱣᱟᱜ ᱧᱩᱛᱩᱢ ᱵᱟᱹᱭ ᱵᱟᱹᱭ ᱛᱮ ᱱᱟᱜᱟᱢ ᱥᱟᱠᱟᱢ ᱠᱷᱚᱱ ᱚᱪᱚᱜ ᱪᱟᱞᱟᱣ ᱟᱠᱟᱱᱟ᱾ ᱢᱮᱱᱠᱷᱟᱱ ᱵᱟᱹᱭ ᱵᱟᱹᱭ ᱛᱮ ᱡᱚᱠᱷᱚᱱ ᱜᱮ ᱟᱹᱫᱤᱢ ᱠᱚᱦᱚᱸ ᱠᱚ ᱥᱤᱠᱷᱱᱟᱹᱛᱚᱜ ᱠᱟᱱᱟ, ᱡᱟᱹᱥᱛᱤ ᱠᱟᱭ ᱛᱮᱠᱚ ᱵᱩᱡᱽ ᱵᱟᱰᱟᱭ ᱧᱟᱢ ᱮᱫᱟ, ᱟᱭᱢᱟ ᱞᱮᱠᱟᱱ ᱯᱩᱛᱷᱤ ᱯᱚᱛᱚᱵ ᱠᱚ ᱯᱟᱲᱦᱟᱜ ᱠᱟᱱᱟ, ᱟᱭᱢᱟ ᱡᱟᱭᱜᱟ ᱠᱚ ᱫᱟᱬᱟᱱ ᱠᱟᱱᱟ, ᱩᱱ ᱠᱷᱟᱱ ᱜᱮ ᱵᱟᱰᱟᱭ ᱧᱟᱢᱚᱜ ᱠᱟᱱᱟ ᱟᱭᱢᱟ ᱜᱟᱱ ᱟᱹᱫᱤᱢᱟᱜ ᱠᱟᱛᱷᱟ᱾ ᱡᱟᱦᱟᱸ ᱞᱮᱠᱟ ᱟᱵᱚ ᱥᱤᱫᱩ ᱠᱟᱹᱱᱩ ᱪᱟᱸᱫᱽ ᱵᱷᱳᱭᱨᱚᱵᱟᱜ ᱠᱟᱛᱷᱟ ᱜᱮᱵᱚᱱ ᱵᱟᱲᱟᱭ ᱛᱟᱦᱮᱸᱫ, ᱢᱮᱱᱠᱷᱟᱱ ᱛᱤᱦᱤᱧ ᱠᱚᱭᱮᱠ ᱥᱮᱨᱢᱟ ᱵᱚᱱ ᱟᱸᱡᱚᱢ ᱮᱫᱟ ᱯᱷᱩᱞᱳ ᱡᱷᱟᱱᱚᱣᱟᱜ ᱠᱟᱛᱷᱟ᱾ ᱩᱱ ᱚᱠᱛᱚ ᱡᱟᱦᱟᱸᱭ ᱫᱚ 1855 ᱥᱟᱹᱦᱤᱛ ᱨᱮ ᱦᱩᱞᱥᱟᱹᱭ ᱨᱮ ᱛᱤᱨᱞᱟᱹ ᱠᱚ ᱨᱮᱱ ᱟᱹᱜᱩᱣᱟᱹᱱ ᱠᱤᱱ ᱛᱟᱦᱮᱸ ᱠᱟᱱᱟ᱾ ᱵᱟᱵᱟ ᱛᱤᱞᱠᱟᱹ ᱢᱟᱹᱡᱷᱤ ᱡᱟᱦᱟᱸᱭ ᱫᱚ 1785 ᱥᱟᱹᱦᱤᱛ ᱨᱮ ᱯᱳᱭᱞᱳ ᱡᱤᱣᱤ ᱟᱞᱟᱭ ᱞᱮᱫ ᱛᱟᱭᱟ ᱫᱤᱥᱚᱢ ᱯᱷᱩᱨᱜᱟᱹᱞ ᱞᱟᱹᱜᱤᱫ᱾ ᱚᱱᱠᱟᱜᱮ ᱛᱤᱦᱤᱧ ᱞᱮᱠᱟᱱ ᱫᱤᱱ ᱨᱮ ᱠᱷᱩᱫᱤᱨᱟᱢ ᱵᱚᱥᱩᱭ ᱧᱩᱢᱚᱜᱼᱟ, ᱡᱟᱦᱟᱸᱭ ᱫᱚ ᱯᱩᱞᱤᱥ ᱠᱚ ᱥᱟᱵ ᱤᱫᱤ ᱞᱮᱫᱮᱭᱟ, ᱯᱷᱟᱹᱥᱤ ᱞᱮᱫᱮᱭᱟ ᱠᱚ, ᱢᱮᱱᱠᱷᱟᱱ ᱚᱱᱟ ᱛᱟᱭᱚᱢ ᱠᱷᱩᱫᱤᱨᱟᱢ ᱵᱚᱥᱩ ᱞᱟᱹᱜᱤᱫ ᱛᱮ ᱡᱟᱦᱟᱸᱭ ᱮ ᱠᱟᱹᱢᱤ ᱞᱮᱫᱟ ᱟᱨ ᱢᱤᱫ ᱦᱩᱞᱜᱟᱹᱨᱤᱭᱟᱹ ᱰᱚᱢᱟᱱ ᱦᱮᱢᱵᱨᱚᱢ ᱛᱤᱱ ᱦᱚᱲ ᱠᱚ ᱫᱤᱥᱟᱹᱭᱮᱭᱟ᱾ ᱡᱟᱦᱟᱸᱭ ᱰᱚᱢᱟᱱ ᱦᱮᱢᱵᱨᱚᱢ ᱫᱚ ᱠᱷᱩᱫᱤᱨᱟᱢ ᱵᱚᱥᱩ ᱯᱷᱟᱹᱥᱤ ᱛᱟᱭᱚᱢ ᱯᱩᱞᱤᱥ, ᱤᱝᱨᱮᱡᱽ ᱯᱩᱞᱤᱥ ᱫᱟᱞ ᱫᱟᱞ ᱛᱮᱠᱚ ᱜᱚᱡ ᱞᱮᱫᱮᱭᱟ᱾ ᱟᱹᱰᱤ ᱦᱟᱦᱟᱲᱟᱜ ᱢᱤᱫᱴᱟᱝ ᱜᱷᱚᱴᱚᱱ, ᱢᱮᱱᱠᱷᱟᱱ ᱛᱤᱦᱤᱧ ᱩᱱᱤᱭᱟᱜ ᱧᱩᱛᱩᱢ ᱦᱚᱸ ᱱᱟᱜᱟᱢ ᱥᱟᱠᱟᱢ ᱨᱮ ᱱᱟᱥᱮᱱᱟᱜ ᱦᱚᱸ ᱴᱷᱟᱶ ᱵᱟᱭ ᱧᱟᱢ ᱟᱠᱟᱫᱟ ᱥᱮ ᱢᱟᱹᱱ ᱵᱟᱭ ᱧᱟᱢ ᱟᱠᱟᱫᱟ᱾ ᱟᱹᱰᱤ ᱟᱭᱢᱟ ᱥᱟᱨᱦᱟᱣ ᱞᱚᱫᱚᱢ, ᱟᱹᱰᱤ ᱫᱟᱢᱟᱱ ᱠᱟᱛᱷᱟ ᱠᱚ ᱞᱟᱹᱭ ᱥᱚᱫᱚᱨ ᱞᱟᱹᱜᱤᱫ ᱛᱮ᱾ ᱟᱵᱚ ᱟᱸᱡᱚᱢ ᱠᱮᱜᱼᱟ ᱵᱚᱱ ᱫᱤᱥᱚᱢ ᱯᱷᱩᱨᱜᱟᱹᱞ ᱞᱟᱹᱜᱤᱫ ᱛᱮ ᱟᱵᱚᱨᱮᱱ ᱟᱹᱰᱤ ᱟᱭᱢᱟ ᱵᱤᱨ ᱵᱟᱱᱴᱟ ᱠᱚ ᱟᱠᱚᱣᱟᱜ ᱡᱤᱣᱤ ᱠᱚ ᱟᱞᱟᱭ ᱟᱠᱟᱫᱟ, ᱟᱨ ᱦᱩᱭ ᱫᱟᱲᱮᱭᱟᱜᱼᱟ ᱟᱵᱚᱣᱟᱜ ᱵᱷᱟᱨᱚᱛ ᱫᱤᱥᱚᱢ ᱨᱮᱱᱟᱜ ᱱᱟᱜᱟᱢ ᱨᱮ ᱩᱱᱠᱩᱣᱟᱜ ᱧᱩᱛᱩᱢ ᱜᱮ ᱵᱟᱹᱱᱩᱜ ᱟᱱᱟ᱾ ᱟᱨ ᱚᱱᱟ ᱠᱷᱟᱹᱛᱤᱨ ᱛᱮ ᱜᱟᱯᱟ ᱨᱮᱱᱟᱜ ᱫᱤᱱ ᱫᱚ ᱟᱵᱚ ᱟᱹᱰᱤ ᱨᱟᱹᱥᱠᱟᱹ ᱥᱟᱞᱟᱜ ᱥᱮ ᱜᱚᱨᱚᱵᱽ ᱥᱟᱞᱟᱜ ᱩᱱᱠᱩ ᱠᱚ ᱩᱭᱦᱟᱹᱨ ᱞᱟᱹᱠᱛᱤ ᱠᱟᱱ ᱛᱟᱵᱚᱱᱟ, ᱡᱟᱦᱟᱸᱭ ᱠᱚᱫᱚ ᱟᱠᱚᱣᱟᱜ ᱡᱤᱣᱤ ᱟᱞᱟᱭ ᱠᱟᱛᱮ ᱟᱵᱚ ᱱᱚᱣᱟ ᱵᱷᱟᱨᱚᱛ ᱫᱤᱥᱚᱢ ᱠᱚ ᱯᱷᱩᱨᱜᱟᱹᱞ ᱦᱚᱴᱚ ᱟᱠᱟᱫᱟ᱾ ᱟᱨ ᱱᱚᱣᱟ ᱠᱚ ᱞᱟᱹᱭ ᱠᱟᱛᱮ ᱜᱮ ᱛᱮᱦᱮᱧᱟᱜ ᱱᱚᱣᱟ ᱠᱷᱚᱵᱚᱨ ᱟᱠᱷᱲᱟ ᱱᱚᱰᱮ ᱜᱤᱧ ᱢᱩᱪᱟᱹᱫᱮᱜᱼᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾